ᱦᱟᱸᱜ ᱠᱟᱴᱟ ᱱᱟᱦᱟᱜ ᱡᱟᱦᱟᱸ ᱚᱸᱰᱮ ᱤᱭᱟᱹ ᱵᱟᱡᱟᱣ ᱟᱠᱟᱱᱟᱭ, ᱚᱸᱰᱮ ᱛᱚ ᱵᱮᱱᱰᱮᱡᱽ ᱦᱩᱭᱩᱜᱼᱟ ᱱᱤᱛᱚᱜ᱾ ᱢᱟᱭᱟᱝ᱾ ᱚᱠᱚᱭ ᱯᱮ ᱧᱮᱞ ᱫᱟᱲᱮᱭᱟᱜ ᱠᱟᱱᱟ, ᱟᱹᱰᱤ ᱰᱷᱮᱨ ᱩᱞ ᱨᱚᱦᱚᱲᱮ ᱮᱢ ᱠᱟᱣᱫᱤᱧᱟ ᱱᱚᱜᱼᱚᱭ ᱛᱟᱨᱟ᱾ ᱟᱨ ᱫᱷᱩᱲᱟᱹ ᱟᱹᱰᱤ ᱟᱹᱰᱤ ᱥᱟᱨᱦᱟᱣ ᱵᱚᱠᱚᱧ᱾ ᱴᱷᱤᱠ ᱜᱮᱭᱟ᱾ ᱡᱟᱦᱳᱠ᱾ ᱵᱟᱝᱟ, ᱟᱫᱷᱟ ᱵᱟᱨᱮ ᱨᱚᱦᱚᱲ ᱠᱟᱜ ᱪᱮ᱾ ᱜᱟᱹᱥᱤᱭᱮᱱᱟᱞᱮ᱾ ᱟᱨ ᱤᱭᱟᱹ ᱫᱟᱲᱮ ᱠᱷᱟᱱ ᱫᱚ ᱥᱚᱲᱮ ᱦᱩᱭᱩᱜ ᱛᱟᱦᱮᱱᱟ᱾ ᱫᱟᱲᱮ ᱞᱮᱠᱷᱟᱱ ᱥᱚᱲᱮ ᱦᱩᱭ ᱠᱚᱜᱼᱟ ᱠᱟᱱ᱾ ᱥᱟᱱᱟᱢ ᱠᱚ ᱥᱟᱹᱜᱩᱱ ᱥᱮᱛᱟᱜ ᱟᱨ ᱥᱟᱹᱜᱩᱱ ᱥᱮᱛᱟᱜ ᱜᱮ᱾ ᱟᱨ ᱱᱤᱛᱚᱜ ᱫᱚ ᱢᱤᱱᱟᱹᱧᱟ ᱱᱟᱜ ᱨᱟᱭᱨᱚᱝᱯᱩᱨ ᱯᱟᱨᱚᱢ ᱨᱮᱜᱮ, ᱴᱚᱭᱟ ᱜᱷᱩᱴᱩ ᱨᱮ᱾ ᱟᱨ ᱱᱩᱭ ᱱᱟᱜ ᱵᱚᱞᱚ ᱠᱟᱹᱫᱤᱧᱟᱭ᱾ ᱟᱨ ᱱᱩᱠᱩ ᱫᱤᱥᱚᱢ ᱫᱚ ᱯᱩᱨᱟᱹ ᱵᱩᱨᱩ ᱫᱤᱥᱚᱢ, ᱦᱟᱱᱮ ᱵᱩᱨᱩ ᱯᱮ ᱧᱮᱞ ᱫᱟᱲᱮᱭᱟᱜ ᱠᱟᱱᱟ ᱥᱩᱨ ᱥᱩᱨ ᱨᱮ᱾ ᱯᱩᱨᱟᱹ ᱵᱩᱨᱩ ᱢᱟᱱᱮ ᱵᱩᱨᱩ, ᱦᱟᱱᱮ ᱫᱷᱩᱣᱟᱹ ᱜᱮ ᱯᱩᱨᱟᱹ ᱩᱰᱩᱠᱚᱜ ᱠᱟᱱᱟ᱾ ᱱᱚᱛᱮ ᱫᱚ ᱨᱟᱭᱨᱚᱝᱯᱩᱨ ᱯᱟᱨᱚᱢ ᱫᱚ ᱵᱩᱨᱩ ᱜᱮ ᱮᱠᱪᱩᱭᱮᱞᱤ, ᱥᱮ? ᱱᱚᱛᱮ ᱢᱟᱨᱟᱝ ᱢᱟᱨᱟᱝ ᱵᱩᱨᱩ ᱢᱮᱱᱟᱜᱼᱟ᱾ ᱟᱞᱮ ᱫᱚ ᱯᱩᱨᱟᱹ ᱢᱟᱨᱟᱝ ᱢᱟᱨᱟᱝ ᱵᱩᱨᱩ, ᱢᱟᱦᱫᱟᱹ ᱵᱩᱨᱩ, ᱵᱟᱵᱽᱱᱤ, ᱪᱮᱫ ᱵᱩᱨᱩ ᱠᱚ ᱢᱮᱛᱟᱜᱼᱟ? ᱵᱟᱵᱽᱱᱤ᱾ ᱟᱨ ᱱᱚᱛᱮ ᱡᱷᱚᱛᱚ ᱵᱩᱨᱩ ᱥᱚᱨᱠᱟᱨᱮ ᱡᱚᱢ ᱪᱟᱵᱟ ᱠᱮᱫ ᱥᱟᱞᱟ᱾ ᱥᱚᱨᱠᱟᱨ ᱥᱮ ᱠᱳᱢᱯᱟᱱᱤ ᱪᱮ ᱦᱳ᱾ ᱢᱟᱱᱮ ᱡᱷᱚᱛᱚ ᱢᱟᱱᱮ ᱢᱟᱭᱱᱤᱝ ᱮᱫᱟ ᱠᱚ ᱯᱩᱨᱟᱹ ᱠᱚᱰᱨᱟ᱾ ᱵᱩᱨᱩ ᱠᱚ ᱨᱟᱹᱯᱩᱫ ᱪᱟᱵᱟᱭᱮᱫ ᱛᱟᱯᱮᱭᱟ᱾ ᱟᱨ ᱪᱮᱫ ᱮᱢ ᱢᱮᱱᱟ, ᱪᱮᱫ ᱮᱢ ᱢᱮᱱ ᱫᱟᱲᱮᱭᱟᱜᱼᱟ ᱵᱟᱝ? ᱟᱫᱚ ᱥᱚᱨᱠᱟᱨ ᱪᱮᱫ ᱞᱟᱹᱭᱟ ᱚᱱᱟ ᱦᱩᱭᱩᱜᱼᱟ᱾ ᱯᱩᱨᱟᱹ ᱟᱯᱮ ᱱᱟᱜ ᱢᱟᱭᱱᱤᱝ ᱠᱟᱜᱼᱟ ᱠᱚ ᱯᱩᱨᱟᱹ ᱠᱚᱰᱟ ᱵᱩᱨᱩ ᱛᱟᱠᱚ᱾ ᱱᱚᱝᱠᱟ ᱠᱚ ᱢᱟᱭᱱᱤᱝ ᱠᱟᱜᱼᱟ, ᱵᱩᱨᱩ ᱯᱩᱨᱟᱹ ᱠᱚ ᱴᱷᱚᱭᱟ ᱪᱟᱵᱟ ᱠᱟᱜᱼᱟ᱾ ᱛᱚ ᱴᱷᱤᱠ ᱜᱮᱭᱟ ᱛᱟᱵᱚᱱ, ᱟᱨ ᱟᱫᱚ ᱜᱟᱰᱟ ᱥᱮᱫ ᱞᱤᱧ ᱪᱟᱞᱟᱜ ᱠᱟᱱᱟ ᱱᱟᱜ, ᱪᱮᱫ ᱞᱮᱠᱟᱱᱟᱜ ᱜᱟᱰᱟ ᱠᱟᱱ ᱛᱟᱠᱚ ᱫᱮᱠᱷᱟᱣ ᱟᱯᱮ ᱠᱟᱹᱱᱟᱹᱧ ᱦᱮᱞᱟ᱾ ᱟᱨ ᱦᱟᱯᱮ ᱦᱤᱞᱤ ᱫᱚ ᱦᱚᱞᱟ ᱯᱷᱳᱱ ᱵᱟᱲᱟ ᱟᱹᱫᱤᱧᱟ, ᱵᱟᱹᱧ ᱨᱤᱥᱤᱵᱷ ᱞᱮᱫᱼᱟ, ᱵᱟᱹᱧ, ᱮᱴᱟᱜ ᱱᱚᱢᱵᱚᱨ ᱛᱮ ᱯᱷᱳᱱ ᱟᱠᱟᱫ ᱛᱟᱦᱮᱱᱟ ᱥᱮ, ᱵᱟᱹᱧ ᱨᱤᱥᱤᱵᱷ ᱫᱟᱲᱮᱭᱟᱜ ᱱᱟ᱾ ᱟᱨ ᱴᱷᱤᱠ ᱜᱮᱭᱟ, ᱛᱮᱦᱮᱧ ᱥᱮᱛᱟᱜ ᱤᱧ ᱪᱟᱞᱟᱜ ᱛᱟᱵᱚᱱᱟ ᱚᱲᱟᱜ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱟᱹᱰᱤ ᱟᱹᱰᱤ ᱥᱟᱨᱦᱟᱣ ᱡᱟᱦᱟᱸᱭ ᱠᱚᱯᱮ ᱧᱟᱯᱟᱢ ᱮᱱᱟ ᱤᱧ ᱥᱟᱞᱟᱜ᱾ ᱟᱨ ᱢᱤᱫᱴᱮᱱ ᱞᱮᱯᱷᱨᱤ ᱥᱟᱨ ᱥᱟᱞᱟᱜ ᱜᱮ ᱵᱟᱹᱧ ᱧᱟᱯᱟᱢ ᱫᱟᱲᱮᱭᱟᱜ ᱱᱟ, ᱩᱱᱤ ᱟᱹᱲᱤᱥ ᱧᱚᱜ ᱮᱱᱟᱞᱮ, ᱥᱟᱞᱟ ᱠᱤᱨᱤᱧᱟᱹᱧ ᱢᱮᱱᱛᱮ ᱞᱟᱹᱰᱩ ᱵᱟᱭ ᱩᱴᱷᱟᱹᱣ ᱮᱱᱟ᱾ ᱛᱚ ᱴᱷᱤᱠ ᱜᱮᱭᱟ ᱥᱟᱨ, ᱢᱟᱯ ᱠᱤᱡᱤᱭᱮ᱾ ᱟᱨ ᱛᱷᱚᱲᱟ ᱦᱟᱢ ᱡᱚᱞᱫᱤ ᱢᱮ ᱛᱷᱮ, ᱡᱚᱞᱫᱤ ᱱᱟᱦᱤ, ᱵᱟᱨᱤᱥ ᱦᱳ ᱜᱟᱭᱟ ᱱᱟ᱾ ᱟᱨ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱱᱟᱦᱟᱜ ᱛᱮᱦᱮᱧ ᱱᱟᱦᱟᱜ ᱟᱨ ᱵᱚᱠᱚᱧ ᱦᱟᱸᱜ ᱢᱮᱛᱟ ᱠᱚ ᱛᱟᱦᱮᱱᱟ ᱟᱢᱵᱽᱲᱟ, ᱟᱢᱵᱽᱲᱟᱧ ᱞᱟᱹᱭᱟ, ᱩᱞ, ᱚᱱᱟ ᱩᱞ ᱤᱭᱟᱹ ᱱᱟᱦᱟᱜ ᱠᱟᱹᱴᱤᱡ ᱥᱟᱢᱵᱟᱣ ᱧᱚᱜ ᱟᱹᱧ ᱛᱟᱞᱟᱝ ᱢᱮ᱾ ᱦᱚᱞᱟ ᱡᱮ ᱩᱞ ᱟᱭᱴᱮᱢ ᱮ ᱡᱚᱢ ᱦᱚᱪᱚ ᱠᱤᱫᱤᱧᱟ, ᱥᱟᱞᱟ ᱟᱹᱰᱤ ᱠᱷᱟᱛᱟᱨᱱᱟᱠ, ᱟᱹᱰᱤ ᱞᱚᱵᱷᱞᱤ, ᱢᱟᱱᱮ ᱩᱱᱟᱹᱜ ᱪᱚᱨᱚᱠ ᱩᱛᱩ᱾ ᱟᱨ ᱴᱷᱤᱠ ᱜᱮᱭᱟ ᱛᱟᱵᱚᱱ, ᱨᱟᱹᱱᱩ ᱠᱟᱹᱴᱤᱡ ᱤᱧ ᱤᱫᱤ ᱛᱚᱨᱟᱭᱟ ᱱᱟᱦᱟᱜ, ᱟᱨ ᱦᱟᱺᱰᱤ ᱫᱚᱦᱚ ᱨᱟᱹᱱᱩ ᱜᱚᱢᱦᱟ ᱵᱟᱠᱷᱨᱟ, ᱡᱟᱦᱟᱸ ᱜᱮ ᱵᱚᱠᱚᱧ ᱫᱚ ᱚᱲᱟᱜ ᱨᱤᱧ ᱧᱮᱞ ᱟᱠᱟᱫᱼᱟ᱾ ᱟᱨ ᱴᱷᱤᱠ ᱜᱮᱭᱟ ᱛᱟᱵᱚᱱ ᱦᱮᱞᱟ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱨᱩᱣᱟᱹᱲ ᱠᱟᱹᱱᱟᱹᱧ ᱟᱨ ᱜᱷᱟᱹᱴᱤ ᱠᱚ ᱯᱩᱨᱟᱹ ᱛᱮᱦᱮᱧ ᱤᱧ ᱫᱮᱠᱷᱟᱣ ᱟᱯᱮ ᱛᱤᱸᱜᱩ ᱵᱟᱲᱟ ᱠᱟᱛᱮᱫ ᱜᱷᱟᱹᱴᱤ ᱠᱚ ᱪᱮᱫ ᱞᱮᱠᱟ᱾ ᱱᱤᱢ ᱫᱟᱹᱛᱟᱹᱱᱤ ᱛᱮ ᱫᱟᱹᱛᱟᱹᱱᱤ ᱦᱩᱭᱩᱜ ᱠᱟᱱᱟ᱾ ᱵᱩᱨᱩ ᱫᱤᱥᱚᱢ ᱦᱮᱡ ᱠᱟᱛᱮ ᱱᱤᱢ ᱫᱟᱹᱛᱟᱹᱱᱤ ᱛᱮ ᱫᱟᱹᱛᱟᱹᱱᱤ ᱦᱩᱭᱩᱜ ᱠᱟᱱᱟ᱾ ᱟᱨ ᱵᱚᱠᱚᱭ ᱨᱮᱱ ᱰᱟᱹᱝᱨᱤ ᱯᱮ ᱧᱮᱞ ᱠᱚ ᱛᱟᱠᱚᱣᱟ, ᱧᱮᱞ ᱠᱚ ᱛᱟᱭᱟ᱾ ᱵᱷᱚᱠᱞᱟᱜ ᱵᱷᱚᱠᱞᱟᱜ ᱰᱟᱹᱝᱨᱤ ᱛᱟᱭ᱾ ᱵᱚᱠᱚᱧ᱾ ᱟᱫᱚ ᱠᱷᱟᱱ᱾ ᱱᱩᱠᱩ ᱧᱮᱞ ᱫᱟᱲᱮᱭᱟᱠᱚ ᱠᱟᱱᱟ᱾ ᱪᱟᱹᱥᱤ ᱦᱚᱲ ᱫᱚ ᱱᱚᱝᱠᱟ ᱜᱮ᱾ ᱢᱟᱨᱟᱝ ᱢᱟᱨᱟᱝ ᱰᱟᱹᱝᱨᱤ ᱛᱟᱭ᱾ ᱪᱟᱥᱟ ᱵᱟᱥᱮ? ᱯᱩᱨᱟᱹ ᱠᱟᱛᱷᱟ᱾ ᱟᱫᱚ ᱪᱟᱥ ᱢᱟ ᱡᱚᱛᱚ ᱜᱮ ᱪᱟᱥ ᱦᱩᱭᱩᱜ ᱠᱟᱱᱟ, ᱟᱫᱚ ᱮᱠᱨᱮ ᱯᱨᱚᱵᱞᱮᱢ ᱢᱤᱫᱴᱟᱝ ᱦᱩᱭᱩᱜ ᱠᱟᱱᱟ, ᱢᱩᱞᱤᱭᱟᱹ ᱵᱟᱠᱚ ᱧᱟᱢᱚᱜᱼᱟ᱾ ᱢᱩᱞᱤᱭᱟᱹ ᱵᱟᱠᱷᱨᱟ ᱢᱮᱥᱤᱱ ᱢᱤᱫᱴᱤᱡ ᱠᱤᱨᱤᱧ ᱛᱟᱞᱟᱝ ᱢᱮ᱾ ᱦᱮᱸ᱾ ᱱᱤᱛᱚᱜ ᱱᱚᱰᱮ ᱠᱤᱱ ᱟᱹᱜᱩ ᱠᱟᱹᱫᱤᱧᱟ ᱵᱚᱠᱚᱧ ᱛᱟᱹᱠᱤᱱ, ᱢᱟᱱᱮ ᱪᱮᱫ ᱞᱮᱠᱟᱱ ᱡᱟᱭᱜᱟ ᱠᱟᱱᱟ, ᱢᱟᱱᱮ ᱤᱛᱤᱦᱟᱥᱤᱠ ᱠᱚ ᱡᱟᱭᱜᱟ ᱠᱟᱱᱟ ᱦᱮᱞᱟ᱾ ᱱᱚᱰᱮ ᱵᱚᱱ ᱠᱩᱞᱤ ᱠᱤᱱᱟ, ᱟᱨ ᱱᱚᱰᱮ ᱦᱚᱱᱩᱢᱟᱱ ᱦᱚᱸ ᱢᱮᱱᱟᱭ ᱜᱮᱭᱟ, ᱧᱮᱞ ᱫᱟᱲᱮᱭᱟᱭ ᱠᱟᱱᱟ ᱯᱮ, ᱢᱟᱱᱮ ᱳᱭᱛᱤᱦᱟᱥᱤᱠ ᱠᱚ ᱱᱚᱣᱟ ᱫᱚ ᱡᱟᱭᱜᱟ ᱠᱟᱱᱟ᱾ ᱪᱮᱫ ᱡᱟᱭᱜᱟ ᱠᱟᱱ ᱛᱟᱞᱟᱝ ᱞᱟᱹᱭ ᱛᱟᱞᱟᱝ ᱱᱚᱣᱟ ᱫᱚ ᱦᱩᱭᱩᱜ ᱠᱟᱱᱟ ᱚᱥᱩᱨ ᱜᱷᱟᱹᱴᱤ, ᱟᱨ ᱟᱞᱮ ᱟᱹᱛᱩ ᱥᱩᱨ ᱨᱮᱜᱮ ᱦᱮᱱᱟᱜᱼᱟ ᱱᱟᱦᱟᱜ᱾ ᱟᱫᱚ ᱚᱥᱩᱨ ᱜᱷᱟᱹᱴᱤ ᱪᱮᱫ ᱠᱷᱟᱹᱛᱤᱨ ᱚᱥᱩᱨ ᱜᱷᱟᱹᱴᱤ ᱫᱚ? ᱱᱚᱣᱟ ᱚᱥᱩᱨ ᱜᱷᱟᱹᱴᱤ ᱫᱚ ᱱᱚᱰᱮ ᱵᱚᱸᱜᱟ ᱠᱚ ᱛᱟᱦᱮᱸ ᱥᱮᱫᱟᱭ ᱛᱟᱦᱮᱱ, ᱦᱮᱸ ᱪᱮ? ᱟᱪᱪᱷᱟ᱾ ᱛᱟᱯᱚᱨᱮ ᱡᱮᱛᱮ ᱵᱮᱲᱮ ᱚᱥᱩᱨ ᱛᱟᱦᱮᱸ, ᱢᱟᱦᱟᱫᱮᱣ ᱵᱩᱨᱩ ᱠᱷᱚᱱᱟᱜ ᱠᱚ ᱫᱷᱚᱨᱟ ᱠᱮᱫᱟ ᱵᱚᱸᱜᱟ ᱱᱟᱦᱟᱜ᱾ ᱟᱪᱪᱷᱟ᱾ ᱛᱟᱯᱚᱨᱮ ᱚᱥᱩᱨ ᱱᱚᱰᱮ ᱱᱟᱦᱟᱜ ᱛᱟᱦᱮᱸ, ᱦᱚᱸ᱾ ᱟᱞᱮᱭᱟᱜ ᱵᱩᱨᱩ ᱨᱮ ᱱᱟᱦᱟᱜ᱾ ᱦᱚᱸ᱾ ᱛᱟᱯᱚᱨᱮ ᱚᱱᱟ ᱢᱟᱦᱟᱫᱮᱣ ᱵᱩᱨᱩ ᱠᱷᱚᱱᱟᱜ ᱱᱚᱰᱮ ᱴᱩᱴᱤ ᱠᱮᱫᱮᱭᱟ ᱠᱤᱱ᱾ ᱛᱟᱯᱚᱨᱮ ᱱᱚᱣᱟ ᱫᱚ ᱚᱱᱮ ᱤᱛᱤᱦᱟᱥ ᱞᱮᱠᱟ ᱢᱟᱱᱮ ᱱᱟᱦᱟᱜ ᱚᱞ ᱫᱚᱦᱚᱭᱮᱱᱟ ᱱᱚᱰᱮ ᱚᱥᱩᱨ ᱜᱷᱟᱹᱴᱤ ᱢᱮᱱᱛᱮ᱾ ᱱᱚᱰᱮ ᱫᱚ ᱦᱩᱭᱩᱜ ᱠᱟᱱᱟ ᱚᱥᱩᱨ ᱜᱷᱟᱹᱴᱤ ᱦᱮᱞᱟ, ᱢᱟᱱᱮ ᱫᱚ ᱚᱥᱩᱨ ᱦᱟᱸᱜ ᱱᱚᱰᱮ ᱛᱟᱦᱮᱸ ᱞᱮᱱᱟᱭ, ᱟᱫᱚ ᱱᱚᱰᱮ ᱠᱚ ᱛᱩᱧ ᱜᱚᱡ ᱠᱮᱫᱮᱭᱟ, ᱱᱚᱰᱮ ᱧᱩᱨ ᱟᱠᱟᱱᱟᱭ, ᱥᱮ ᱪᱮᱫ ᱞᱮᱠᱟ? ᱦᱳᱭ, ᱟᱨ ᱱᱚᱰᱮ ᱫᱚ ᱦᱤᱡᱩᱜ ᱟᱠᱚ, ᱚᱱᱟ ᱡᱟᱝ ᱧᱮᱞ ᱫᱚ ᱵᱟᱠᱚ ᱦᱤᱡᱩᱜᱼᱟ᱾ ᱦᱚᱸ᱾ ᱞᱮᱠᱤᱱ ᱦᱚᱲ ᱠᱚ ᱦᱤᱡᱩᱜᱼᱟ ᱚᱱᱟ ᱫᱟᱜ ᱧᱮᱞ ᱜᱮ, 30 ᱯᱷᱩᱴ ᱠᱷᱚᱱᱟᱜ ᱪᱚᱴ ᱠᱷᱚᱱᱟᱜ ᱫᱟᱜ ᱡᱚᱨᱚᱜᱼᱟ᱾ ᱟᱪᱪᱷᱟ, ᱣᱟᱴᱟᱨᱯᱷᱚᱞ, ᱢᱟᱱᱮ ᱣᱟᱴᱟᱨᱯᱷᱚᱞ ᱫᱚ ᱵᱟᱝ, ᱦᱚᱸ᱾ ᱦᱚᱸ, ᱚᱱᱟ ᱜᱮ ᱣᱟᱴᱟᱨᱯᱷᱚᱞ ᱜᱮ᱾ ᱵᱟᱥ, ᱚᱱᱠᱟ ᱜᱮ ᱱᱟᱦᱟᱜ ᱧᱩᱨᱩᱜ ᱛᱟᱵᱚᱱᱟ ᱫᱟᱜ ᱦᱮᱞᱟ᱾ ᱛᱚ ᱴᱷᱤᱠ ᱜᱮᱭᱟ, ᱟᱨ ᱵᱩᱨᱩ ᱵᱷᱤᱛᱤᱨ ᱨᱮ ᱢᱮᱱᱟᱜᱼᱟ ᱟᱹᱰᱤ ᱜᱟᱱ᱾ ᱟᱨ ᱮᱠᱪᱩᱭᱮᱞᱤ ᱢᱤᱫᱴᱤᱡ ᱥᱟᱹᱨᱤ ᱠᱟᱛᱷᱟ ᱜᱤᱧ ᱞᱟᱹᱭᱟ, ᱱᱚᱜᱼᱚ ᱱᱟ ᱵᱚᱸᱜᱟ ᱵᱩᱨᱩ ᱠᱟᱛᱷᱟ ᱠᱚᱫᱚ ᱵᱩᱨᱩ ᱫᱤᱥᱚᱢ ᱠᱚᱨᱮ ᱜᱮ ᱛᱟᱦᱮᱱᱟ ᱮᱠᱪᱩᱭᱮᱞᱤ᱾ ᱥᱚᱛᱚ ᱠᱟᱛᱷᱟ, ᱯᱟᱹᱛᱭᱟᱹᱜ ᱢᱮ ᱵᱟᱯᱮ ᱯᱟᱹᱛᱭᱟᱹᱜᱼᱟ᱾ ᱥᱤᱛᱟ ᱠᱩᱸᱰ ᱦᱚᱸ ᱦᱟᱱᱛᱮ ᱵᱩᱨᱩ ᱥᱮᱱ ᱜᱮ, ᱦᱮᱸ, ᱚᱸᱰᱮ ᱦᱚᱸ ᱱᱚᱜᱼᱚ ᱱᱚᱝᱠᱟ ᱛᱮ᱾ ᱱᱚᱛᱮ, ᱱᱚᱛᱮ᱾ ᱚᱦᱚ᱾ ᱨᱟᱥᱛᱟ ᱵᱮᱱᱟᱣ ᱮᱫᱟ᱾ ᱟᱪᱪᱷᱟ, ᱴᱷᱤᱠ ᱜᱮᱭᱟ, ᱱᱚᱜᱼᱚ ᱱᱚᱝᱠᱟ ᱛᱮ ᱦᱚᱨ ᱯᱮ ᱧᱮᱞ ᱮᱫᱟ᱾ ᱟᱨ ᱵᱤᱨ ᱵᱷᱤᱛᱤᱨ ᱵᱷᱤᱛᱤᱨ ᱛᱮᱜᱮ ᱟᱹᱜᱩ ᱠᱮᱫ, ᱵᱟᱪᱷᱟ ᱵᱚᱨᱚ ᱜᱮ ᱵᱩᱡᱷᱟᱹᱜ ᱠᱟᱱᱟ᱾ ᱱᱚᱰᱮ ᱫᱟᱜ ᱠᱚ ᱨᱮᱭᱟᱲ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱟᱦᱟᱜ ᱫᱮᱠᱷᱟᱣ ᱟᱯᱮ ᱛᱟᱵᱚᱱᱟᱹᱧ ᱪᱮᱫ ᱞᱮᱠᱟ᱾ ᱟᱨ ᱱᱚᱛᱮ ᱫᱚ ᱟᱨ ᱛᱤᱱᱟᱹᱜ ᱥᱟᱺᱜᱤᱧ ᱨᱮ ᱢᱮᱱᱟᱜᱼᱟ? ᱱᱚᱰᱮ ᱱᱟᱥᱮᱱᱟᱜ ᱱᱚᱛᱮ ᱠᱷᱚᱱᱟᱜ ᱵᱷᱤᱛᱤᱨᱮᱢ ᱵᱚᱞᱚ ᱞᱮᱱᱠᱷᱟᱱ ᱜᱮ ᱧᱟᱢᱚᱜᱼᱟ᱾ ᱟᱪᱪᱷᱟ, ᱛᱚ ᱴᱷᱤᱠ ᱜᱮᱭᱟ ᱛᱟᱵᱚᱱ, ᱦᱮᱞᱟ ᱟᱯᱮ ᱡᱟᱭᱜᱟ ᱠᱚᱧ ᱫᱮᱠᱷᱟᱣ ᱤᱫᱤ ᱟᱯᱮ ᱠᱟᱱᱟ, ᱵᱟᱠᱷᱟᱱ ᱡᱟᱦᱟᱸ ᱛᱤᱥ ᱯᱮ ᱦᱤᱡᱩᱜ ᱠᱷᱟᱱ ᱫᱚ ᱯᱮ ᱧᱮᱞ ᱧᱚᱜ ᱠᱟᱜ, ᱱᱚᱜᱼᱚ ᱱᱚᱝᱠᱟ ᱥᱟᱵᱫᱷᱟᱱ ᱠᱚᱯᱮ ᱛᱟᱦᱮᱸ ᱧᱚᱜ ᱠᱚᱜᱼᱟ᱾ ᱫᱷᱤᱨᱤ ᱯᱮ ᱧᱮᱞᱮᱫᱼᱟ, ᱢᱟᱨᱟᱝ ᱢᱟᱨᱟᱝ ᱫᱷᱤᱨᱤ, ᱟᱨ ᱱᱟᱛᱮ ᱫᱚ ᱦᱟᱱᱮ ᱜᱟᱰᱟ᱾ ᱱᱚᱜᱼᱚ ᱱᱚᱰᱮ ᱠᱷᱚᱱ ᱜᱮ ᱫᱟᱜ ᱪᱟᱞᱟᱜ ᱠᱟᱱᱟ ᱥᱮ? ᱱᱚᱣᱟ ᱫᱚ ᱵᱟᱝ, ᱦᱟᱱᱛᱮ ᱠᱷᱚᱱ᱾ ᱦᱳᱭ, ᱱᱚᱣᱟ ᱫᱚ ᱦᱟᱱᱛᱮ ᱱᱟᱦᱟᱜ ᱜᱟᱰᱟ ᱪᱟᱞᱟᱜ ᱠᱟᱱᱟ᱾ ᱚ ᱦᱚᱸ᱾ ᱚᱱᱟ ᱢᱚᱛᱚ ᱜᱟᱰᱟ ᱦᱤᱡᱩᱜ ᱠᱟᱱᱟ᱾ ᱥᱚᱲᱚᱠ ᱫᱚ ᱱᱟᱦᱟᱜ ᱱᱤᱱᱟᱹᱜ ᱫᱷᱟᱹᱵᱤᱡ ᱜᱮ ᱢᱮᱱᱟᱜ ᱛᱟᱵᱚᱱᱟ, ᱱᱚᱜᱼᱚᱭ᱾ ᱱᱚᱰᱮ ᱢᱚᱱᱫᱤᱨ ᱦᱚᱸ ᱱᱟᱦᱟᱜ ᱵᱮᱱᱟᱜᱼᱟ ᱦᱟᱸᱜ᱾ ᱢᱚᱱᱫᱤᱨ ᱢᱮᱱᱟᱜᱼᱟ? ᱢᱚᱱᱫᱤᱨ ᱦᱟᱸᱜ ᱵᱮᱱᱟᱜᱼᱟ, ᱛᱚ ᱚ ᱦᱚᱸ, ᱵᱮᱱᱟᱣ ᱟᱠᱚ ᱢᱚᱱᱫᱤᱨ? ᱦᱳᱭ, ᱮᱯᱞᱤᱠᱮᱥᱚᱱ ᱦᱟᱸᱜ ᱮᱢ ᱟᱠᱟᱱᱟ᱾ ᱛᱚ ᱢᱚᱱᱫᱤᱨ ᱠᱚ ᱱᱟᱦᱟᱜ ᱯᱟᱥ ᱦᱚᱪᱚ ᱠᱚ, ᱜᱟᱨᱰᱮᱱ ᱠᱚ ᱟᱹᱰᱤ ᱰᱷᱮᱨ᱾ ᱟᱪᱪᱷᱟ᱾ ᱢᱟᱱᱮ ᱰᱮᱵᱷᱞᱚᱯ ᱱᱟᱦᱟᱜ ᱱᱚᱰᱮ ᱱᱟᱦᱟᱜ ᱟᱹᱰᱤ ᱰᱷᱮᱨ ᱰᱮᱵᱷᱞᱚᱯᱚᱜᱼᱟ᱾ ᱟᱫᱚ ᱛᱤᱥ ᱦᱩᱭᱩᱜ ᱠᱟᱱᱟ, ᱛᱤᱥ ᱫᱚ ᱵᱟᱝ, ᱚᱱᱟ ᱠᱟᱛᱷᱟ ᱵᱟᱵᱚ ᱢᱮᱱ ᱫᱟᱲᱮᱭᱟᱜᱼᱟ᱾ ᱦᱟᱱᱛᱮ ᱠᱷᱚᱱᱟᱜ ᱱᱟᱦᱟᱜ ᱵᱟᱭ ᱦᱮᱡ ᱟᱠᱟᱱᱟ᱾ ᱟᱨ ᱱᱚᱰᱮ ᱜᱟᱹᱲᱤ ᱠᱚᱠᱚ ᱢᱮᱱᱟᱜ ᱠᱚᱣᱟ᱾ ᱤᱧ ᱛᱚ, ᱢᱟ ᱵᱟᱠᱷᱟᱱ᱾ ᱟᱹᱰᱤ ᱞᱟᱴᱟᱭ ᱞᱟᱲᱟᱣᱮᱫᱼᱟ᱾ ᱱᱤᱛ ᱛᱚᱨᱟ ᱯᱩᱨᱟᱹ ᱵᱩᱨᱩ ᱢᱟᱱᱮ ᱫᱷᱩᱣᱟᱹ ᱜᱮ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱵᱚᱞᱚ᱾ ᱚᱠᱟᱱᱮ ᱜᱟᱹᱲᱤ? ᱩᱱᱤ ᱛᱚᱨᱟ ᱜᱟᱹᱲᱤ ᱪᱮᱛᱟᱱ ᱨᱮ ᱡᱚᱢᱮᱜᱼᱟ᱾ ᱛᱚ ᱴᱷᱤᱠ ᱜᱮᱭᱟ ᱛᱟᱵᱚᱱ, ᱟᱨ ᱪᱚ ᱢᱟᱲᱟᱝ ᱛᱟᱞᱟᱝ ᱢᱮ᱾ ᱟᱪᱪᱷᱟ, ᱯᱩᱨᱟᱹ ᱜᱚᱫ ᱜᱚᱫ ᱥᱟᱰᱮ ᱠᱟᱱᱟ ᱫᱟᱜ ᱦᱚᱸ᱾ ᱯᱩᱨᱟᱹ ᱵᱩᱨᱩ ᱵᱷᱤᱛᱤᱨ ᱨᱮᱢ ᱵᱚᱞᱚᱱᱟ ᱱᱚᱝᱠᱟᱱ ᱡᱟᱭᱜᱟ ᱫᱚ᱾ ᱡᱟᱦᱟᱸ ᱨᱮ ᱴᱩᱝᱠᱤ ᱵᱩᱨᱩ ᱦᱚᱸ ᱯᱩᱨᱟᱹ ᱵᱩᱨᱩ ᱵᱷᱤᱛᱤᱨ ᱞᱮ ᱵᱚᱞᱚᱭᱮᱱᱟ, ᱯᱩᱨᱟᱹ ᱪᱮᱛᱟᱱ᱾ ᱟᱨ ᱪᱚᱞᱚ ᱟᱯᱮ ᱮᱱᱡᱚᱭ ᱛᱟᱵᱚᱱ ᱯᱮ ᱦᱮᱞᱟ᱾ ᱟᱯᱮ ᱢᱟ ᱵᱟᱯᱮ ᱦᱮᱡ ᱵᱟᱲᱟ ᱟᱠᱟᱱᱟ, ᱦᱤᱡᱩᱜ ᱯᱮ ᱦᱟᱸᱜ ᱡᱟᱦᱟᱸ ᱛᱤᱥ ᱜᱮ ᱱᱚᱛᱮ᱾ ᱠᱷᱟᱫ ᱠᱷᱟᱫ ᱦᱟᱱᱮ ᱫᱟᱜ᱾ ᱞᱟᱛᱟᱨ ᱫᱚ ᱯᱩᱨᱟᱹ ᱞᱟᱛᱟᱨ ᱢᱮᱱᱟᱜᱼᱟ, ᱞᱟᱴᱟ ᱜᱮ ᱵᱟᱭ ᱧᱮᱞ ᱧᱟᱢᱚᱜ ᱠᱟᱱᱟ᱾ ᱢᱟᱲᱟᱝ ᱫᱚ ᱟᱹᱰᱤ ᱢᱟᱨᱟᱝ ᱩᱭᱦᱟᱹᱨ ᱠᱚ ᱢᱮᱱᱟᱜᱼᱟ᱾ ᱚ, ᱨᱟᱹᱯᱩᱫ ᱪᱟᱵᱟᱭᱮᱱᱟ? ᱢᱟᱲᱟᱝ ᱵᱟᱞᱮ ᱵᱟᱲᱟᱭ ᱞᱮᱫ ᱛᱟᱦᱮᱸᱫ᱾ ᱚ ᱦᱚᱸ᱾ ᱚᱱᱠᱟ ᱩᱱᱠᱩ ᱤᱭᱟᱹ ᱠᱚᱠᱚ ᱦᱮᱡ ᱞᱮᱱᱟ, ᱢᱩᱪᱤ ᱠᱚ ᱪᱮ ᱪᱤᱞᱤ ᱠᱚ ᱱᱟᱪᱩᱱ ᱠᱚ ᱵᱮᱱᱟᱣᱟ᱾ ᱚ ᱦᱚᱸ᱾ ᱩᱱᱠᱩ ᱵᱚᱨᱟ ᱜᱟᱹᱰᱤ ᱠᱚ ᱟᱹᱜᱩ ᱠᱟᱛᱮ ᱠᱚ ᱦᱮᱡ ᱞᱮᱱᱟ, ᱚᱱᱟ ᱠᱚ ᱤᱫᱤ ᱠᱟᱛᱮ ᱠᱚ ᱪᱟᱞᱟᱣᱮᱱᱟ᱾ ᱪᱮᱫ? ᱚᱱᱟ ᱟᱹᱪᱩᱨ ᱡᱟᱝ ᱱᱟᱦᱟᱜ ᱡᱟᱦᱟᱸ᱾ ᱚ ᱦᱚᱸ᱾ ᱟᱫᱚ ᱱᱤᱛᱚᱜ ᱫᱚ ᱱᱤᱱᱟᱹᱜ ᱢᱟᱨᱟᱝ ᱫᱷᱟᱨᱟ ᱠᱚ ᱢᱮᱱᱟᱜᱼᱟ᱾ ᱡᱟᱝ ᱵᱟ? ᱱᱟᱛᱮ ᱨᱮᱜᱮ ᱢᱮᱱᱟᱜᱼᱟ᱾ ᱛᱚ ᱱᱚᱰᱮ ᱫᱚ ᱚᱥᱩᱨ ᱡᱟᱝ ᱢᱮᱱᱟᱜ ᱜᱮ ᱛᱟᱦᱮᱱ, ᱡᱷᱚᱛᱚ ᱠᱚ ᱤᱫᱤ ᱪᱟᱵᱟ ᱟᱠᱟᱫ ᱚᱠᱚᱭ ᱠᱚ ᱛᱟᱨ, ᱟᱨ ᱛᱤᱱᱟᱹᱜ ᱢᱟᱨᱟᱝ ᱜᱟᱱ ᱛᱟᱨ ᱢᱮᱱᱟᱜ ᱜᱮᱭᱟ, ᱱᱚᱜᱼᱚ ᱱᱚᱣᱟ ᱫᱷᱤᱨᱤ ᱠᱚᱛᱮ ᱤᱭᱟᱹ ᱟᱠᱟᱱᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱯᱩᱨᱟᱹ ᱢᱟᱱᱮ ᱯᱩᱨᱟᱹ ᱮᱢᱟᱡᱚᱱ ᱡᱚᱝᱜᱚᱞ ᱞᱮᱠᱟ ᱯᱩᱨᱟᱹ ᱵᱩᱡᱷᱟᱹᱜ ᱠᱟᱱᱟ᱾ ᱰᱷᱚᱸᱜᱟ ᱢᱮᱱᱟᱜᱼᱟ ᱦᱮᱞᱟ, ᱫᱮᱠᱷᱟᱣ ᱟᱯᱮ ᱠᱟᱱᱟᱞᱤᱧ, ᱱᱚᱣᱟ ᱫᱚ ᱫᱷᱤᱨᱤ ᱛᱮ ᱵᱚᱫᱚᱞ ᱟᱠᱟᱱᱟ᱾ ᱡᱟᱦᱟᱸ ᱠᱚ ᱞᱟᱹᱭᱟ ᱰᱷᱚᱸᱜᱟ ᱠᱟᱱᱟ, ᱱᱚᱜᱼᱚ ᱱᱚᱣᱟ ᱰᱷᱚᱸᱜᱟ ᱠᱟᱱᱟ ᱛᱚ? ᱦᱳᱭ, ᱱᱚᱣᱟ᱾ ᱡᱮᱛᱮ ᱵᱮᱲᱮ ᱠᱤᱱ ᱴᱩᱴᱤ ᱠᱮᱫᱮᱭᱟ ᱟᱹᱠᱤᱱ, ᱦᱚᱸ᱾ ᱛᱚ ᱩᱱ ᱡᱚᱠᱷᱟ ᱢᱟᱱᱮ ᱟᱹᱠᱤᱱ ᱰᱷᱚᱸᱜᱟ ᱟᱠᱟᱫ ᱤᱭᱟᱹ ᱛᱮᱠᱤᱱ ᱦᱮᱡ ᱮᱱᱟ᱾ ᱟᱪᱪᱷᱟ᱾ ᱱᱚᱰᱮ ᱠᱤᱱ ᱫᱚᱦᱚ ᱠᱮᱜᱼᱟ ᱟᱨ ᱚᱠᱟ ᱡᱟᱭᱜᱟ ᱨᱮ ᱪᱚᱝ ᱟᱨᱠᱤᱱ ᱤᱭᱟᱹ ᱠᱮᱜᱼᱟ, ᱠᱤᱱ ᱛᱩᱧ ᱠᱮᱫᱮᱭᱟ ᱪᱮ? ᱦᱚᱸ᱾ ᱮᱱᱠᱷᱟᱱ ᱚᱱᱟ ᱩᱜᱽᱞᱤ ᱠᱤᱱ ᱚᱰᱚᱠ ᱠᱮᱫ ᱛᱮ ᱚᱱᱟ ᱠᱤᱱ ᱟᱹᱨᱩᱵ ᱠᱮᱜᱼᱟ, ᱟᱨ ᱡᱟᱦᱟᱸ ᱠᱤᱱ ᱟᱹᱨᱩᱵ ᱟᱠᱟᱜᱼᱟ, ᱦᱚᱸ᱾ ᱟᱨ ᱚᱸᱰᱮ ᱠᱤᱱ ᱱᱟᱞᱟ ᱠᱮᱜᱼᱟ, ᱦᱚᱸ᱾ ᱢᱟᱭᱟᱝ ᱦᱟᱸᱜ, ᱦᱚᱸ᱾ ᱡᱟᱦᱟᱸ ᱛᱤᱱᱟᱹᱜ ᱢᱟᱭᱟᱝ ᱚᱱᱟ ᱩᱜᱽᱞᱤ ᱨᱮ ᱞᱟᱴᱷᱟ ᱞᱮᱱᱟ ᱛᱟᱦᱮᱸᱫ, ᱦᱚᱸ᱾ ᱛᱚ ᱚᱱᱟ ᱡᱟᱦᱟᱸ ᱜᱟᱰᱟ ᱨᱮᱠᱤᱱ ᱟᱹᱨᱩᱵ, ᱚᱠᱟ ᱡᱟᱭᱜᱟ ᱨᱮ ᱪᱚᱝ ᱚᱱᱟ ᱦᱮᱱᱟᱜᱼᱟ, ᱦᱚᱸ᱾ ᱛᱚ ᱚᱱᱟ ᱚᱸᱰᱮᱢ ᱮᱥᱮᱫ ᱞᱮᱠᱷᱟᱱ ᱚᱸᱰᱮ ᱫᱚ ᱵᱟᱭ ᱮᱥᱮᱫᱚᱜᱼᱟ ᱛᱤᱥ ᱦᱚᱸ᱾ ᱟᱪᱪᱷᱟ᱾ ᱚᱱᱟ ᱯᱷᱩᱲᱩᱜ ᱜᱮᱭᱟ ᱚᱸᱰᱮ ᱫᱚ᱾ ᱟᱹᱰᱤ ᱠᱟᱛᱨᱟ᱾ ᱚᱱᱟᱛᱮ ᱱᱚᱣᱟ ᱜᱟᱰᱟ ᱫᱚ ᱵᱟᱭ ᱮᱥᱮᱫᱚᱜ ᱜᱮᱭᱟ᱾ ᱛᱚ ᱱᱚᱜᱼᱚ ᱱᱚᱣᱟ ᱰᱷᱚᱸᱜᱟ ᱠᱟᱱ ᱛᱟᱵᱚᱱ, ᱫᱚᱦᱚ ᱠᱟᱜ ᱯᱮ᱾ ᱱᱚᱣᱟ ᱫᱚ ᱫᱷᱤᱨᱤ ᱛᱮ ᱵᱚᱫᱚᱞ ᱟᱠᱟᱱᱟ, ᱵᱟᱴ ᱰᱷᱚᱸᱜᱟ ᱞᱮᱠᱟ ᱜᱮ ᱧᱮᱞᱚᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱱᱚᱜᱼᱚ ᱱᱚᱝᱠᱟ ᱜᱮ ᱦᱟᱱᱮ ᱦᱟᱸᱰᱮ ᱠᱷᱚᱱ ᱫᱟᱜ ᱡᱚᱨᱚᱜ ᱠᱟᱱᱟ, ᱯᱮ ᱧᱮᱞ ᱫᱟᱲᱮᱭᱟᱜ ᱠᱟᱱᱟ, ᱦᱮᱞᱟ ᱫᱮᱠᱷᱟᱣ ᱟᱯᱮ ᱠᱟᱹᱱᱟᱹᱧ᱾ ᱟᱨ ᱫᱟᱜ ᱠᱚ ᱱᱟᱥᱮᱱᱟᱜ ᱵᱚᱰᱮ ᱧᱚᱜ ᱠᱟᱱᱟ, ᱠᱟᱛᱷᱟ ᱠᱚ ᱡᱩᱫᱤ ᱵᱟᱝ ᱟᱸᱡᱚᱢᱚᱜ ᱠᱟᱱᱟ, ᱡᱳᱨ ᱫᱷᱟᱨᱟ ᱠᱟᱹᱴᱤᱡ ᱨᱚᱲᱮᱫ ᱛᱟᱵᱚᱱᱟ, ᱦᱮᱞᱟ᱾ ᱯᱩᱨᱟᱹ ᱫᱷᱤᱨᱤ ᱠᱚ ᱱᱚᱛᱮ ᱢᱟ ᱢᱮᱱᱟᱜᱼᱟ᱾ ᱟᱨ ᱫᱟᱜ ᱤᱧ ᱫᱮᱠᱷᱟᱣ ᱟᱯᱮ ᱠᱟᱱᱟ ᱱᱤᱛᱚᱜ᱾ ᱱᱚᱜᱼᱚᱭ ᱛᱟᱨᱟ ᱯᱮ ᱧᱮᱞ ᱫᱟᱲᱮᱭᱟᱜᱼᱟ, ᱱᱚᱣᱟ ᱫᱚ ᱚᱥᱩᱨ ᱜᱷᱟᱹᱴᱤ, ᱦᱮᱞᱟ᱾ ᱧᱮᱞ ᱯᱮ ᱱᱤᱛᱚᱜ ᱫᱚ᱾ ᱱᱤᱛᱚᱜ ᱫᱚ ᱦᱟᱸᱜ ᱱᱚᱰᱮ ᱜᱮᱞᱮ ᱛᱩᱯᱩᱱᱟ, ᱦᱮᱞᱟ᱾ ᱟᱨ ᱥᱟᱨ ᱠᱚᱫᱚ ᱱᱟᱜ ᱡᱟᱦᱟᱸ ᱠᱤᱱ ᱛᱩᱧ ᱞᱮᱫᱮᱭᱟ ᱩᱱᱤ ᱚᱥᱩᱨ ᱱᱟᱜ, ᱚᱱᱟ ᱫᱚ ᱪᱮᱛᱟᱱ ᱨᱮᱠᱤᱱ ᱟᱹᱨᱩᱵ ᱞᱟᱜᱼᱟ, ᱦᱮᱞᱟ᱾ ᱟᱨ ᱪᱮᱛᱟᱱ ᱨᱮᱠᱤᱱ ᱜᱷᱚᱞᱴᱟᱣ ᱞᱮᱱᱟ, ᱚᱱᱟᱛᱮ ᱱᱚᱰᱮ ᱫᱚ ᱫᱟᱜ ᱫᱚ ᱵᱟᱭ ᱟᱠᱚᱴᱚᱜᱼᱟ, ᱱᱚᱝᱠᱟ ᱜᱮ ᱞᱤᱸᱡᱤ ᱦᱤᱡᱩᱜᱼᱟ᱾ ᱦᱟᱱᱛᱮ ᱪᱮᱛᱟᱱ ᱟᱨᱦᱚᱸ ᱵᱩᱨᱩ ᱢᱟ ᱢᱮᱱᱟᱜ ᱜᱮᱭᱟ᱾ ᱛᱚ ᱴᱷᱤᱠ ᱜᱮᱭᱟ, ᱛᱚᱵᱮ ᱛᱩᱯᱩ ᱯᱟᱨᱪᱟ ᱵᱟᱲᱟ ᱧᱚᱜᱚᱜᱼᱟ ᱱᱚᱰᱮ ᱜᱮ᱾ ᱟᱫᱚ ᱪᱚᱞᱚ, ᱢᱟᱲᱟᱝ ᱠᱟᱱᱟ ᱦᱟᱸᱰᱮ ᱛᱩᱯᱩᱱ ᱱᱟᱦᱟᱜ᱾ ᱤᱧ ᱫᱩᱧ ᱢᱮᱛᱟᱭ ᱠᱟᱱᱟ, "ᱢᱟᱲᱟᱝᱚᱜ ᱢᱮ ᱟᱢ ᱜᱮ, ᱤᱧ ᱫᱚ ᱵᱟᱹᱧ ᱢᱟᱲᱟᱝᱚᱜᱼᱟ᱾ ᱚᱠᱟ ᱡᱟᱭᱜᱟ ᱵᱟᱢ ᱧᱮᱞ ᱠᱟᱜᱼᱟ ᱥᱮ, ᱚᱸᱰᱮ ᱫᱚ ᱟᱞᱚᱢ ᱦᱤᱨᱳᱜᱼᱟ᱾" ᱮᱱ ᱛᱟᱵᱚᱱᱟᱭ᱾ ᱨᱟᱠᱟᱵ ᱦᱩᱭᱩᱜ ᱞᱟᱹᱜᱤᱫ ᱱᱟᱦᱟᱜ, ᱟᱨ ᱱᱚᱰᱮ ᱥᱩᱨ ᱧᱚᱜ ᱠᱷᱚᱱᱤᱧ ᱫᱮᱠᱷᱟᱣ ᱟᱯᱮᱭᱟ ᱦᱮᱞᱟ᱾ ᱱᱚᱰᱮ ᱫᱚ ᱯᱞᱮᱱ ᱜᱮᱭᱟ, ᱞᱟᱛᱟᱨ ᱵᱟᱭ ᱜᱷᱟᱹᱛᱤᱨᱟ ᱦᱮᱞᱟ᱾ ᱵᱚᱠᱚᱧ ᱪᱟᱞᱟᱜ ᱛᱟᱞᱟᱝ ᱢᱮᱥᱮ ᱚᱱᱛᱮ᱾ ᱛᱚ ᱯᱩᱨᱟᱹ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱯᱩᱨᱟᱹ ᱠᱷᱟᱛᱨᱟ ᱜᱮ᱾ ᱳᱦ, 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 ᱟᱹᱰᱤ ᱡᱳᱨ ᱨᱮᱭᱟᱲ ᱠᱟᱱᱟ᱾ ᱟᱨ ᱤᱧ ᱫᱚ ᱱᱟᱜ ᱟᱹᱣᱨᱤᱧ ᱛᱩᱯᱩᱱᱟ, ᱱᱚᱰᱮ ᱵᱚᱨᱚ ᱜᱮ ᱵᱩᱡᱷᱟᱹᱜ ᱠᱟᱱᱟ ᱥᱮ᱾ ᱯᱩᱨᱟᱹ ᱦᱟᱱᱛᱮ ᱠᱷᱚᱱ ᱫᱟᱜ ᱯᱩᱨᱟᱹ ᱧᱩᱨᱩᱜ ᱠᱟᱱᱟ ᱜᱩᱰ ᱜᱩᱰ᱾ ᱛᱩᱯᱩ ᱵᱟᱲᱟ ᱦᱩᱭᱩᱜᱼᱟ ᱦᱮᱞᱟ, ᱤᱱᱟᱹᱜ ᱜᱮ ᱵᱷᱤᱰᱤᱭᱳ ᱠᱚᱫᱚ ᱠᱚᱨᱟᱣ ᱦᱩᱭᱩᱜᱼᱟ᱾ ᱟᱨ ᱞᱟᱜᱮ ᱫᱷᱟᱨᱟ ᱨᱩᱣᱟᱹᱲ ᱦᱩᱭᱩᱜᱼᱟ, ᱱᱚᱰᱮ ᱠᱷᱚᱱ ᱵᱤᱥᱛᱤ ᱜᱷᱟᱹᱲᱤᱡ ᱛᱟᱦᱮᱸ ᱦᱚᱸ ᱵᱮᱥ ᱵᱟᱝᱟ᱾ ᱛᱚ ᱴᱷᱤᱠ ᱜᱮᱭᱟ, ᱛᱩᱯᱩ ᱦᱩᱭ ᱞᱮᱱ ᱜᱮ᱾ ᱪᱮᱫ ᱤᱧ ᱢᱮᱱᱟ, ᱟᱹᱰᱤ ᱫᱩᱠ ᱨᱮᱱᱟᱜ ᱠᱟᱛᱷᱟ, ᱱᱚᱰᱮᱧ ᱵᱟᱡᱟᱣ ᱮᱱ ᱛᱟᱵᱚᱱᱟ᱾ ᱪᱮᱫ ᱠᱟᱧᱪᱚ ᱥᱮ ᱪᱮᱫ ᱫᱟᱨᱮᱧ ᱞᱮᱵᱮᱫ ᱠᱤᱧ ᱵᱟᱲᱟᱭ ᱧᱟᱢ ᱠᱮᱫ ᱜᱮ, ᱴᱷᱚᱥ ᱠᱤᱱᱟ ᱨᱟᱹᱯᱩᱫ ᱮᱱᱟ ᱚᱱᱟ ᱦᱚᱸ᱾ ᱠᱟᱹᱴᱩᱵ ᱵᱟᱡᱟᱣ ᱮᱱᱟ᱾ ᱢᱟᱭᱟᱢ ᱩᱰᱩᱠᱚᱜ ᱠᱟᱱᱟ᱾ ᱱᱟᱦᱟᱜ ᱠᱟᱹᱴᱤᱡ ᱱᱚᱰᱮ ᱡᱟᱦᱟᱱ ᱨᱟᱱ ᱜᱮ ᱞᱟᱜᱟᱣ ᱧᱚᱜ ᱞᱮᱠᱷᱟᱱ ᱜᱟᱱᱚᱜᱼᱟ᱾ ᱯᱟᱭᱟ? ᱯᱟᱭᱟ ᱠᱟᱱᱟ, ᱦᱮᱸ? ᱥᱟᱞᱟ ᱟᱹᱰᱤ ᱵᱮᱠᱟᱨ᱾ ᱠᱟᱧᱪᱚ ᱥᱮ ᱪᱮᱫ ᱠᱟᱱ ᱛᱟᱭᱟ, ᱫᱷᱤᱨᱤ ᱫᱚ ᱵᱟᱝ ᱠᱟᱱᱟ᱾ ᱯᱟᱹᱨᱣᱟᱹ ᱠᱚ ᱧᱩᱭᱟ ᱪᱮ, ᱚᱠᱟ ᱠᱚ ᱜᱤᱰᱤ ᱠᱟᱜᱼᱟ? ᱱᱚᱰᱮ ᱢᱤᱫᱴᱤᱡ, ᱟᱹᱰᱤ ᱵᱟᱝ, ᱯᱟᱹᱨᱣᱟᱹ ᱠᱚ ᱱᱚᱰᱮ ᱠᱚ ᱧᱩᱭᱟ, ᱠᱟᱧᱪᱚ ᱠᱚ ᱱᱚᱜᱼᱚ ᱱᱟ ᱠᱚᱨᱮ ᱠᱚ ᱪᱟᱯᱟᱫ ᱤᱫᱤᱭᱟ, ᱠᱟᱹᱧ ᱫᱮᱠᱷᱟᱣ ᱟᱯᱮ ᱠᱟᱱᱟ᱾ ᱱᱚᱝᱠᱟ ᱫᱚ ᱱᱚᱝᱠᱟᱱ ᱡᱟᱭᱜᱟ ᱨᱮᱫᱚ ᱵᱟᱝ ᱠᱚᱨᱟᱣ ᱫᱚᱨᱠᱟᱨ᱾ ᱱᱚᱰᱮ ᱠᱟᱹᱴᱤᱡ ᱵᱟᱡᱟᱣ ᱧᱚᱜ ᱮᱱ ᱛᱟᱵᱚᱱᱟ, ᱠᱟᱹᱴᱤᱡ ᱱᱤᱛᱚᱜ ᱠᱟᱹᱴᱤᱡ ᱢᱤᱫᱴᱤᱡ ᱥᱩᱭ ᱢᱤᱫᱴᱤᱡ ᱤᱧᱡᱮᱠᱥᱚᱱ ᱢᱤᱫᱴᱤᱡ ᱤᱫᱤ ᱦᱩᱭᱩᱜᱼᱟ᱾ ᱟᱨ ᱱᱚᱝᱠᱟ ᱛᱮ ᱱᱚᱝᱠᱟ ᱠᱟᱧᱪᱚᱧ ᱫᱮᱠᱷᱟᱣ ᱟᱯᱮ ᱠᱟᱱᱟ, ᱪᱮᱫ ᱞᱮᱠᱟ ᱯᱟᱹᱨᱣᱟᱹ ᱠᱚ ᱧᱩ ᱟᱠᱟᱫ ᱟᱨ ᱠᱚ ᱜᱤᱰᱤ ᱟᱠᱟᱫ ᱱᱚᱣᱟ ᱠᱚᱨᱮ ᱜᱮ᱾ ᱠᱚᱨᱮ ᱧᱮᱞ ᱯᱮ, ᱱᱚᱜᱼᱚᱭ, ᱱᱚᱜᱼᱚᱭ ᱠᱚ, ᱱᱚᱜᱼᱚᱭ ᱠᱚ, ᱱᱚᱜᱼᱚᱭ ᱠᱚ, ᱟᱨ ᱱᱚᱜᱼᱚᱭ ᱠᱚ ᱜᱚᱴᱟ ᱧᱮᱞ ᱯᱮ, ᱱᱚᱜᱼᱚ ᱱᱟ ᱠᱚᱨᱮ ᱠᱟᱧᱪᱚ᱾ ᱡᱟᱦᱟᱸᱭ ᱠᱚ ᱟᱹᱜᱩᱭᱟ, ᱵᱚᱸᱜᱟ ᱠᱚ ᱵᱟᱠᱚ ᱯᱮᱴᱮᱨᱮᱫ ᱠᱚᱫᱚ᱾ ᱢᱤᱫᱴᱮᱡ ᱵᱮᱠᱟᱨ ᱭᱟ ᱢᱤᱫᱴᱤᱡ, ᱱᱚᱰᱮ ᱢᱤᱫᱴᱮᱡ ᱵᱮᱥ ᱡᱟᱭᱜᱟ ᱠᱟᱱᱟ᱾ ᱱᱚᱰᱮ ᱡᱩᱫᱤ ᱱᱚᱝᱠᱟ ᱯᱟᱹᱨᱣᱟᱹ ᱠᱚᱯᱮ ᱧᱩᱭᱟ, ᱠᱟᱧᱪᱚ ᱠᱚᱯᱮ ᱜᱤᱰᱤ ᱦᱚᱴᱚ ᱠᱟᱜᱼᱟ, ᱟᱹᱰᱤ ᱵᱟᱡᱮ᱾ ᱛᱚ ᱜᱮᱫ ᱦᱩᱭ ᱠᱟᱹᱱᱟᱹᱧ ᱠᱟᱴᱟ, ᱟᱹᱰᱤ ᱤᱧᱡᱮᱠᱥᱚᱱ ᱨᱮᱱᱟᱜ ᱢᱤᱫᱴᱤᱡ ᱦᱟᱛᱟᱣᱟ, ᱟᱨ ᱛᱚ ᱵᱟᱹᱧ ᱛᱩᱯᱩ ᱞᱮᱱᱟ ᱤᱧ ᱫᱚ᱾ ᱛᱚ ᱴᱷᱤᱠ ᱜᱮᱭᱟ, ᱦᱮᱞᱳ᱾ ᱟᱨ ᱱᱚᱰᱮ ᱯᱩᱴᱩᱥ ᱤᱧ ᱞᱟᱜᱟᱣ ᱠᱟᱜᱼᱟ ᱟᱨ ᱦᱟᱸᱜ ᱤᱧ ᱛᱚᱞ ᱧᱚᱜ ᱠᱟᱱᱟ, ᱢᱟᱭᱟᱢ ᱱᱟᱥᱮᱱᱟᱜ ᱵᱚᱱᱫ ᱧᱚᱜᱚᱜ ᱢᱟ᱾ ᱠᱟᱛᱷᱟᱧ ᱞᱟᱹᱭ ᱟᱯᱮᱭᱟ, ᱦᱚᱲᱟᱜ ᱜᱩᱬ ᱪᱮᱫ ᱞᱮᱠᱟᱧ ᱵᱟᱹᱧ ᱵᱟᱲᱟᱭᱟ, ᱵᱟᱴ ᱱᱚᱰᱮ ᱵᱚᱸᱜᱟ ᱢᱮᱱᱟᱭᱟ ᱦᱮᱞᱟ, ᱚᱱᱟ ᱥᱟᱢᱱᱟ ᱨᱮᱜᱮ ᱯᱟᱹᱨᱣᱟᱹ ᱵᱳᱛᱚᱞ, ᱯᱩᱨᱟᱹ ᱤᱛᱭᱟᱫᱤ᱾ ᱯᱩᱨᱟᱹ ᱢᱟᱱᱮ ᱠᱟᱪᱨᱟ ᱪᱟᱵᱟ ᱟᱠᱟᱫ ᱠᱚ᱾ ᱟᱨ ᱡᱟᱦᱟᱸ ᱦᱟᱸᱰᱮ ᱞᱮ ᱪᱟᱞᱟᱣ ᱞᱮᱱᱟ, ᱚᱱᱟ ᱚᱥᱩᱨ ᱜᱷᱟᱹᱴᱤ, ᱚᱸᱰᱮ ᱫᱚ ᱢᱟᱱᱮ ᱯᱟᱹᱣᱨᱟᱹ ᱠᱚ ᱧᱩ ᱟᱠᱟᱫ, ᱯᱩᱨᱟᱹ ᱠᱟᱧᱪᱚ ᱠᱚ ᱯᱩᱨᱟᱹ ᱠᱚ ᱨᱟᱹᱯᱩᱫ ᱪᱟᱵᱟ ᱟᱠᱟᱫ᱾ ᱛᱚ ᱴᱷᱤᱠ ᱜᱮᱭᱟ ᱛᱟᱵᱚᱱ, ᱚᱱᱟ ᱠᱚᱨᱮ ᱠᱟᱧᱪᱚ ᱯᱮ ᱧᱮᱞ ᱫᱟᱲᱮᱭᱟᱜᱼᱟ᱾ ᱢᱟᱱᱮ ᱱᱚᱣᱟ ᱚᱠᱚᱭᱟᱜ ᱚᱫᱷᱤᱱᱤ ᱨᱮᱦᱚᱸ ᱟᱹᱣᱨᱤ ᱪᱟᱞᱟᱜᱼᱟ ᱥᱮ, ᱢᱟᱱᱮ ᱚᱠᱚᱭ ᱦᱚᱸ ᱢᱟᱱᱮ ᱥᱚᱨᱠᱟᱨᱟᱜ ᱤᱭᱟᱹ ᱨᱮᱦᱚᱸ ᱵᱟᱭ ᱪᱟᱞᱟᱣ ᱠᱟᱱᱟ, ᱚᱱᱟᱛᱮ ᱯᱟᱞᱮᱫ ᱵᱟᱠᱚ ᱢᱟᱱᱟᱣ ᱵᱟᱛᱟᱣᱮᱫᱼᱟ᱾ ᱛᱚ ᱴᱷᱤᱠ ᱟᱪᱷᱮ, ᱨᱩᱣᱟᱹᱲ ᱞᱮᱱ ᱜᱮᱵᱚᱱ᱾ ᱟᱨ ᱢᱤᱫᱴᱤᱡ ᱜᱟᱱᱤᱧ ᱜᱩᱛᱩ ᱧᱚᱜ ᱦᱚᱪᱚᱧ ᱵᱷᱟᱹᱵᱤ ᱵᱟᱲᱟᱭᱟ, ᱵᱟᱠᱷᱟᱱ ᱟᱹᱰᱤ ᱡᱳᱨ ᱦᱟᱹᱥᱩᱣᱟ ᱱᱚᱣᱟ ᱠᱟᱧᱪᱚ ᱠᱚᱫᱚ᱾ ᱟᱨ ᱪᱮᱫ ᱤᱧ ᱞᱟᱹᱭ ᱛᱟᱵᱚᱱᱟ, ᱱᱚᱝᱠᱟ ᱫᱚ ᱟᱞᱚᱯᱮ ᱠᱚᱨᱟᱣᱟ᱾ ᱡᱟᱦᱟᱸᱭ ᱠᱚ ᱡᱩᱫᱤ ᱯᱮ ᱠᱚᱨᱟᱣᱮᱫᱼᱟ, ᱠᱟᱹᱴᱤᱡ ᱯᱟᱹᱨᱣᱟᱹ ᱧᱩ ᱡᱟᱭᱜᱟ ᱢᱟ ᱢᱮᱱᱟᱜ ᱫᱚ, ᱦᱟᱸᱰᱮ ᱠᱟᱣᱩᱱᱴᱟᱨ ᱢᱮᱱᱟᱜᱼᱟ, ᱚᱸᱰᱮ ᱫᱚᱯᱮ ᱧᱩᱭᱟ᱾ ᱛᱚ ᱴᱷᱤᱠ ᱜᱮᱭᱟ ᱦᱮᱞᱟ, ᱟᱨ ᱱᱤᱛᱚᱜ ᱫᱚ ᱨᱩᱣᱟᱹᱲ ᱦᱩᱭ ᱞᱮᱱ ᱜᱮ᱾ ᱟᱨ ᱥᱟᱱᱟᱢ ᱠᱚ ᱱᱤᱛᱚᱜ ᱫᱚ ᱚᱲᱟᱜ ᱥᱮᱱ ᱥᱮᱴᱮᱨ ᱦᱩᱭ ᱠᱟᱱᱟ᱾ ᱵᱟᱥᱠᱮ ᱫᱟᱜ ᱢᱟᱹᱰᱤ ᱡᱚᱢ ᱦᱩᱭᱩᱜ ᱠᱟᱱᱟ, ᱟᱨ ᱫᱟᱜ ᱢᱟᱹᱰᱤ ᱡᱚᱢ ᱠᱟᱛᱮ ᱩᱴᱷᱟᱹᱣ ᱦᱩᱭᱩᱜᱼᱟ᱾ ᱟᱨ ᱵᱚᱠᱚᱧ ᱠᱟᱹᱴᱤᱡ ᱯᱟᱹᱴᱤ ᱧᱚᱜ ᱦᱚᱪᱚᱧ ᱛᱟᱞᱟᱝ ᱢᱮ ᱦᱳᱭ᱾ ᱦᱮᱸ, ᱴᱷᱤᱠ᱾ ᱟᱨ ᱱᱚᱰᱮ ᱠᱟᱹᱴᱤᱡ ᱵᱟᱡᱟᱣ ᱧᱚᱜ ᱠᱟᱱᱟ ᱥᱮ, ᱚᱱᱟ ᱫᱟᱜ ᱢᱟᱹᱰᱤ ᱯᱮ ᱧᱮᱞ ᱫᱟᱲᱮᱭᱟᱜ ᱠᱟᱱᱟ᱾ ᱟᱨ ᱴᱷᱤᱠ ᱜᱮᱭᱟ ᱛᱟᱵᱚᱱ ᱦᱟᱞᱟ, ᱡᱚᱢ ᱦᱩᱭ ᱞᱮᱱ ᱜᱮ᱾ ᱛᱚ ᱥᱟᱱᱟᱢ ᱠᱚᱜᱮ ᱱᱟᱦᱟᱜ ᱫᱟᱠᱟ ᱫᱚᱞᱤᱧ ᱡᱚᱢ ᱦᱩᱭ ᱠᱟᱜᱼᱟ᱾ ᱟᱨ ᱱᱤᱛᱚᱜ ᱫᱚ ᱩᱴᱷᱟᱹᱣ ᱦᱩᱭᱩᱜᱼᱟ᱾ ᱟᱨ ᱵᱚᱠᱚᱧ ᱱᱟᱦᱟᱜ ᱟᱛᱨᱟ ᱱᱟᱦᱟᱜ ᱵᱟᱝᱨᱤ ᱤᱭᱟᱹ ᱫᱷᱟᱹᱵᱤᱡ, ᱨᱟᱭᱨᱚᱝᱯᱩᱨ ᱫᱷᱟᱹᱵᱤᱡ ᱤᱫᱤ ᱦᱚᱴᱚ ᱠᱟᱹᱧᱟ ᱱᱟᱦᱟᱜ᱾ ᱟᱨ ᱚᱱᱛᱮ ᱨᱮ ᱩᱛᱩ ᱛᱚᱨᱟ ᱦᱚᱪᱚᱧᱟ᱾ ᱟᱨ ᱵᱟᱠᱥᱚ ᱛᱟᱭ ᱫᱚ ᱟᱹᱰᱤ ᱰᱷᱮᱨ ᱛᱟᱭᱟ᱾ ᱧᱮᱞ ᱫᱟᱲᱮᱭᱟᱜ ᱯᱮ, ᱱᱚᱜᱼᱚᱭ ᱢᱤᱫᱴᱤᱡ, ᱦᱟᱱᱮ ᱢᱤᱫᱴᱤᱡ, ᱦᱟᱱᱮ ᱢᱤᱫᱴᱤᱡ, ᱦᱟᱱᱮ ᱢᱤᱫᱴᱤᱡ, ᱱᱟᱦᱟᱱᱮ ᱢᱤᱫᱴᱤᱡ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱫᱟᱠᱟ ᱢᱟᱞᱤᱧ ᱡᱚᱢ ᱩᱴᱷᱟᱹᱣ ᱮᱱᱟ, ᱟᱫᱚ ᱨᱮᱰᱤ ᱵᱟᱲᱟ ᱦᱩᱭᱩᱜᱼᱟ ᱦᱮᱞᱟ᱾ ᱟᱨ ᱤᱧ ᱵᱟᱡᱟᱣᱮᱱᱟ, ᱴᱩᱧ ᱴᱩᱧ ᱦᱟᱹᱥᱩ ᱠᱟᱱᱟ, ᱚᱱᱟ ᱯᱟᱹᱴᱤ ᱱᱤᱦᱟᱹᱛᱤ ᱫᱚᱨᱠᱟᱨ᱾ ᱛᱚ ᱴᱷᱤᱠ ᱜᱮᱭᱟ, ᱟᱨ ᱟᱯᱮ ᱱᱟᱦᱟᱜ ᱚᱠᱚᱧ ᱯᱮ ᱧᱮᱞ ᱫᱟᱲᱮᱭᱟᱜ ᱠᱟᱱᱟ, ᱟᱹᱰᱤ ᱰᱷᱮᱨ ᱩᱞ ᱨᱚᱦᱚᱲᱮ ᱮᱢ ᱠᱟᱣᱫᱤᱧᱟ ᱱᱚᱜᱼᱚᱭ ᱛᱟᱨᱟ᱾ ᱟᱨ ᱫᱷᱩᱲᱟᱹ ᱟᱹᱰᱤ ᱟᱹᱰᱤ ᱥᱟᱨᱦᱟᱣ ᱵᱚᱠᱚᱧ᱾ ᱴᱷᱤᱠ ᱜᱮᱭᱟ᱾ ᱡᱟᱦᱳ᱾ ᱵᱟᱝ, ᱟᱫᱷᱟ ᱵᱟᱨᱮ ᱨᱚᱦᱚᱲ ᱠᱟᱜ ᱪᱮ᱾ ᱱᱚᱜᱼᱚᱭ ᱛᱟᱨᱟ ᱩᱞ ᱱᱟᱦᱟᱜ, ᱟᱨ ᱱᱚᱣᱟ ᱩᱞ ᱱᱟᱦᱟᱜ ᱟᱫᱚ ᱟᱯᱮ ᱦᱤᱞᱤ ᱱᱟᱦᱟᱜ ᱤᱧ ᱨᱟᱥᱮ ᱦᱚᱪᱚᱭᱟ ᱦᱟᱞᱟ᱾ ᱟᱨ ᱱᱚᱣᱟ ᱵᱷᱤᱰᱤᱭᱳ ᱢᱤᱫ ᱫᱤᱱ ᱟᱹᱜᱩ ᱦᱩᱭᱩᱜᱼᱟ, ᱟᱨ ᱪᱮᱫ ᱞᱮᱠᱟ ᱵᱩᱡᱷᱟᱹᱜ ᱠᱟᱱᱟ ᱡᱚᱢ ᱦᱚᱪᱚᱭᱟᱵᱚᱱ, ᱟᱨ ᱚᱱᱟ ᱞᱟᱹᱭ ᱯᱮ ᱱᱟᱦᱟᱜ, ᱟᱨ ᱟᱯᱮ ᱦᱮᱞᱟ, ᱟᱨ ᱟᱯᱮ ᱦᱤᱞᱤ ᱵᱚᱱ ᱞᱟᱹᱭ ᱪᱮᱫ ᱞᱮᱠᱟᱢ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱟᱫᱚ ᱚᱱᱟ ᱯᱮᱠᱤᱝ ᱵᱟᱲᱟ ᱛᱮᱞᱟᱝ ᱩᱴᱷᱟᱹᱜᱼᱟ, ᱪᱚᱞᱚ ᱛᱚᱵᱮ᱾ ᱦᱳᱭ᱾ ᱱᱤᱛᱚᱜ ᱫᱚ ᱱᱟᱦᱟᱜ ᱞᱤᱧ ᱩᱰᱩᱠᱚᱜ ᱞᱟᱹᱜᱤᱫ ᱱᱟᱦᱟᱜ, ᱟᱨ ᱤᱧ ᱫᱚ ᱵᱩᱴ ᱫᱚ ᱵᱟᱹᱧ ᱦᱚᱨᱚᱜᱮᱜᱼᱟ, ᱪᱮᱫᱟᱜ ᱥᱮ ᱵᱟᱡᱟᱣ ᱠᱟᱹᱱᱟᱹᱧ ᱥᱮ ᱱᱚᱰᱮ ᱥᱤᱡ ᱠᱟᱹᱴᱩᱵ ᱨᱮ ᱦᱟᱹᱥᱩᱭᱤᱧᱟ ᱦᱮᱞᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱛᱮᱦᱮᱧ ᱫᱚ ᱱᱤᱝᱠᱟᱹ ᱮᱠᱷᱮᱱ ᱠᱟᱴᱟ ᱛᱮᱜᱮ ᱩᱴᱷᱟᱹᱣ ᱦᱩᱭᱩᱜᱼᱟ ᱦᱮᱞᱟ᱾ ᱟᱨ ᱴᱷᱤᱠ ᱜᱮᱭᱟ, ᱜᱩᱛᱩ ᱧᱚᱜ ᱦᱩᱭᱩᱜ ᱜᱮᱭᱟ ᱱᱤᱦᱟᱹᱛᱤ, ᱦᱟᱹᱥᱩ ᱠᱟᱱᱟ᱾ ᱜᱩᱨᱩᱢᱟ ᱥᱟᱹᱲᱤ ᱥᱮ ᱪᱮᱫ ᱠᱚ ᱞᱟᱹᱭᱟ? ᱦᱳᱭ, ᱜᱩᱨᱩᱢᱟ ᱥᱟᱹᱲᱤ᱾ ᱜᱩᱨᱩᱢᱟ ᱥᱟᱹᱲᱤ ᱦᱚᱥᱯᱤᱴᱟᱞ ᱥᱮᱴᱮᱨ ᱦᱩᱭ ᱟᱠᱟᱱ ᱛᱟᱵᱚᱱᱟ᱾ ᱛᱚ ᱱᱚᱰᱮ ᱦᱟᱸᱜ ᱚᱠᱟᱨᱮ ᱯᱟᱹᱴᱤ ᱧᱚᱜ ᱦᱩᱭᱩᱜ ᱠᱟᱱᱟ᱾ ᱟᱪᱪᱷᱟ, ᱦᱳᱭ, ᱵᱷᱮᱡᱟᱭᱟ ᱱᱟᱦᱟᱜ ᱟᱹᱞᱤᱧ ᱠᱟᱛᱷᱟ ᱠᱟᱛᱮ᱾ ᱟᱨ ᱵᱷᱤᱲᱚᱜ ᱠᱷᱟᱱ ᱱᱚᱰᱮ ᱫᱚ ᱵᱟᱹᱧ ᱯᱟᱹᱴᱤᱜᱼᱟ, ᱛᱤᱱᱟᱹᱜ ᱤᱱᱟᱹ ᱛᱮᱜᱮ ᱦᱟᱱᱛᱮ ᱨᱮ ᱯᱟᱹᱴᱤ ᱠᱟᱛᱮ ᱦᱟᱱᱛᱮ ᱥᱮᱴᱮᱨᱚᱜᱼᱟ ᱟᱨ ᱜᱷᱟᱹᱴᱤᱧ ᱯᱟᱨᱚᱢᱟ᱾ ᱟᱨ ᱱᱩᱭ ᱦᱚᱸᱧ ᱤᱫᱤ ᱦᱚᱴᱚ ᱠᱟᱭᱟ ᱚᱲᱟᱜ ᱫᱷᱟᱹᱵᱤᱡ᱾ ᱠᱚᱞᱮᱡᱽ ᱛᱟᱞᱮ ᱪᱷᱩᱴᱤ ᱜᱮ ᱪᱷᱩᱴᱤ ᱜᱮ ᱛᱟᱦᱮᱸ ᱠᱚᱜᱼᱟ᱾ ᱛᱚ ᱴᱷᱤᱠ ᱜᱮᱭᱟ, ᱚᱸᱰᱮ ᱰᱚᱠᱴᱚᱨ ᱱᱟᱦᱟᱜ ᱢᱮᱱᱟᱭᱟ, ᱪᱮᱠᱟᱯ ᱵᱟᱲᱟ ᱠᱟᱛᱮᱫ ᱤᱧ ᱢᱟ ᱱᱤᱦᱟᱹᱛᱤ ᱯᱟᱹᱴᱤ ᱦᱩᱭᱩᱜᱼᱟ ᱵᱷᱟᱹᱭ, ᱡᱟᱦᱟᱱᱟᱜ ᱠᱚ ᱞᱟᱹᱭ ᱠᱮᱫ᱾ ᱟᱫᱚ ᱱᱟᱦᱟᱜ ᱰᱟᱠᱛᱟᱨ ᱫᱚ ᱚᱞ ᱠᱟᱛᱮ ᱮᱢ ᱟᱠᱟᱫ ᱞᱤᱧᱟ, ᱜᱩᱛᱩ ᱱᱟᱦᱟᱜ ᱥᱮ ᱰᱨᱮᱥᱤᱝ ᱥᱮ ᱪᱮᱫ ᱦᱩᱭᱩᱜᱼᱟ ᱱᱟᱦᱟᱜ᱾ ᱟᱨ ᱱᱚᱰᱮ ᱱᱟᱦᱟᱜ ᱪᱮᱫ ᱵᱞᱚᱜ ᱨᱮ ᱟᱥᱛᱮ ᱦᱚᱸ ᱵᱟᱝ ᱠᱟᱹᱢᱤ᱾ ᱟᱪᱪᱷᱟ᱾ ᱵᱞᱚᱜ ᱨᱮ ᱟᱥᱛᱮ ᱦᱚᱸ ᱵᱟᱝ᱾ ᱱᱚᱰᱮ ᱰᱟᱠᱛᱚᱨ ᱵᱟᱹᱪᱩᱜᱼᱟ ᱥᱮ ᱪᱮᱫ, ᱡᱟᱦᱟᱸ ᱚᱠᱚᱭ ᱛᱟᱨ ᱚᱠᱟᱛᱮ ᱪᱟᱞᱟᱣ ᱟᱠᱟᱱᱟᱭ᱾ ᱟᱨ ᱴᱷᱤᱠ ᱜᱮᱭᱟ ᱛᱟᱵᱚᱱ, ᱱᱚᱰᱮ ᱚᱞ ᱠᱟᱛᱮ ᱮᱢ ᱟᱠᱟᱫᱼᱟ᱾ ᱟᱨ ᱱᱟᱦᱟᱜ ᱨᱟᱱ ᱠᱚ ᱤᱫᱤ ᱵᱟᱲᱟ ᱠᱟᱛᱮ ᱟᱫᱚ ᱵᱟᱜᱟᱣ ᱦᱩᱭᱩᱜᱼᱟ ᱦᱟᱞᱟ᱾ ᱛᱚ ᱴᱷᱤᱠ ᱜᱮᱭᱟ ᱛᱟᱵᱚᱱ, ᱟᱨ ᱤᱧᱟᱹᱜ ᱚᱯᱟᱨᱮᱥᱚᱱ ᱨᱮᱱᱟᱜ ᱪᱮᱫ ᱦᱩᱭᱩᱜ ᱠᱟᱱᱟᱧ ᱞᱟᱹᱭ ᱟᱯᱮ ᱠᱟᱱᱟ ᱦᱟᱞᱟ᱾ ᱱᱤᱛᱚᱜ ᱫᱚ ᱱᱚᱰᱮ ᱠᱚ ᱯᱟᱨᱪᱷᱟᱭᱮᱫ ᱛᱤᱧᱟᱹ᱾ ᱟᱢᱟᱨ ᱵᱟᱨᱤᱯᱚᱫᱟ ᱨᱮ ᱮᱢᱛᱤ ᱠᱚᱨᱚᱱᱤ ᱜᱚ? ᱟᱢᱟᱨ ᱵᱟᱨᱤᱯᱚᱫᱟ ᱨᱮ ᱮᱢᱛᱤ ᱠᱚᱨᱚᱱᱤ? ᱠᱤᱫᱤᱧᱟ ᱠᱚ, ᱟᱨ ᱱᱤᱛᱚᱜ ᱫᱚ ᱱᱟᱦᱟᱜ ᱥᱩᱭ ᱢᱟ ᱡᱚᱛᱚ ᱦᱚᱲ ᱜᱮᱠᱚ ᱵᱚᱨᱚᱜᱼᱟ, ᱵᱟᱲᱟᱭ ᱜᱮᱭᱟ ᱥᱮ᱾ ᱤᱧ ᱦᱚᱸ ᱠᱟᱹᱴᱤᱡ ᱵᱚᱨᱚ ᱧᱚᱜᱚᱜ ᱠᱟᱱᱟ, ᱟᱨ ᱡᱮᱛᱮ ᱵᱮᱲᱟ ᱜᱩᱛᱩᱧ ᱠᱟᱱᱟ, ᱟᱫᱚ ᱯᱷᱳᱱ ᱜᱤᱧ ᱧᱮᱞᱮᱫᱼᱟ ᱦᱮᱞᱟ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱩᱴᱷᱟᱹᱣ ᱦᱩᱭᱩᱜᱼᱟ, ᱵᱟᱨ ᱫᱮᱠᱷᱟ ᱠᱚ ᱜᱩᱛᱩ ᱠᱤᱫᱤᱧᱟ᱾ ᱨᱟᱱ ᱠᱚ ᱠᱟᱹᱴᱤᱡ ᱡᱚᱢ ᱧᱚᱜ ᱦᱩᱭᱩᱜᱼᱟ ᱱᱤᱛᱚᱜ ᱫᱚ ᱦᱮᱞᱟ᱾ ᱟᱨ ᱱᱚᱜᱼᱚ ᱱᱟ ᱵᱮᱜᱽ ᱨᱮᱠᱚ ᱮᱢ ᱠᱟᱜ ᱞᱤᱧᱟ᱾ ᱱᱚᱜᱼᱚ ᱱᱟ ᱵᱮᱜᱽ ᱨᱮᱠᱚ ᱮᱢ ᱠᱟᱜ ᱞᱤᱧᱟ᱾ ᱫᱟᱜ ᱠᱚ ᱚᱠᱟ ᱨᱮᱞᱟᱝ ᱧᱟᱢ ᱛᱮ ᱠᱟᱹᱴᱤᱡ ᱡᱚᱢ ᱧᱚᱜ ᱦᱩᱭᱩᱜᱼᱟ ᱦᱟᱱᱟ ᱦᱟᱸᱰᱮ᱾ ᱫᱟᱜ᱾ ᱟᱨ ᱵᱚᱠᱚᱧ ᱫᱚ ᱱᱟᱦᱟᱜ ᱵᱟᱜᱽᱵᱚᱲ ᱰᱮᱢᱮ ᱪᱟᱞᱟᱜ ᱛᱟᱵᱚᱱᱟ᱾ ᱚᱱᱛᱮ ᱨᱮ ᱱᱟᱦᱟᱜ ᱢᱮᱱᱟᱜ ᱛᱟᱭᱟ, ᱦᱳᱴᱮᱞ ᱮ ᱵᱮᱱᱟᱣᱮᱫᱼᱟ, ᱡᱮᱦᱮᱛᱩ ᱵᱚᱞ ᱠᱷᱮᱞ ᱱᱟᱦᱟᱜ ᱜᱟᱯᱟ ᱢᱮᱭᱟᱝ ᱦᱩᱭᱩᱜᱼᱟ ᱱᱟᱦᱟᱜ, ᱵᱟᱰᱟᱭ ᱜᱮᱭᱟ ᱯᱮ, ᱜᱚᱢᱦᱟ ᱫᱷᱟᱢᱟᱠᱟ 70,000᱾ ᱛᱚ ᱴᱷᱤᱠ ᱜᱮᱭᱟ ᱛᱟᱵᱚᱱ, ᱟᱨ ᱤᱧ ᱫᱚ ᱵᱟᱹᱧ ᱵᱚᱞᱚᱱᱟ, ᱵᱟᱠᱷᱟᱱ ᱧᱮᱞ ᱠᱷᱟᱱᱤᱧ ᱧᱮᱞ ᱛᱚᱨᱟᱭᱟ, ᱦᱮᱡ ᱟᱠᱟᱱ ᱨᱤᱧ᱾ ᱛᱚ ᱴᱷᱤᱠ ᱜᱮᱭᱟ ᱛᱟᱵᱚᱱ ᱦᱮᱞᱟ᱾ ᱦᱮᱸ, ᱡᱚᱛᱚ ᱪᱟᱵᱟ ᱞᱮᱱᱟ, ᱟᱫᱚ ᱢᱟᱱᱮ ᱵᱟᱭ ᱥᱤᱞᱟᱹᱭ ᱟᱠᱟᱫ, ᱥᱤᱞᱟᱹᱭ ᱢᱟ ᱪᱷᱟᱲᱟ ᱵᱟᱭ ᱛᱚᱞ ᱟᱠᱟᱫ ᱛᱟᱦᱮᱱ᱾ ᱟᱫᱚ ᱡᱮᱛᱮ ᱵᱮᱲᱤᱧ ᱛᱟᱲᱟᱢ ᱠᱮᱜᱼᱟ, ᱢᱟᱭᱟᱢ ᱩᱰᱩᱠ ᱮᱱᱟ᱾ ᱛᱚ ᱟᱨ ᱫᱚᱦᱲᱟᱭ ᱫᱩᱲᱩᱵ ᱮᱱᱟ ᱱᱚᱰᱮ᱾ ᱟᱹᱰᱤ ᱠᱚᱰᱨᱟ ᱩᱰᱩᱠ ᱮᱱᱟ, ᱫᱮᱠᱷᱟᱣ ᱟᱯᱮᱭᱟᱹᱧ ᱪᱮᱫ ᱞᱮᱠᱟ᱾ ᱟᱨ ᱱᱚᱰᱮ ᱫᱚ ᱫᱟᱫᱟ ᱦᱟᱸᱜ ᱠᱟᱴᱟ ᱱᱟᱦᱟᱜ ᱡᱟᱦᱟᱸ ᱚᱸᱰᱮ ᱤᱭᱟᱹ ᱵᱟᱡᱟᱣ ᱟᱠᱟᱱᱟᱭ, ᱚᱸᱰᱮ ᱦᱟᱸᱜ ᱛᱚ ᱵᱮᱱᱰᱮᱡᱽ ᱦᱩᱭᱩᱜᱼᱟ ᱱᱤᱛᱚᱜ᱾ ᱢᱟᱭᱟᱝ ᱰᱷᱮᱨ ᱜᱮᱭᱟ ᱯᱟᱞᱮᱱ, ᱪᱤᱠᱟᱹᱛᱮ ᱵᱟᱭ ᱵᱚᱱᱫᱚ ᱞᱮᱱᱟ᱾ ᱮᱱᱟᱝ ᱯᱟᱭᱟ ᱞᱤᱧ ᱨᱚᱰᱚᱡ ᱞᱮᱫᱼᱟ ᱛᱟᱦᱮᱱ ᱟᱨ ᱞᱟᱜᱟᱣ ᱞᱮᱫᱼᱟ ᱞᱤᱧ, ᱛᱚ ᱢᱟᱭᱟᱝ ᱡᱚᱨᱚᱜ ᱠᱟᱱ ᱜᱮᱭᱟ᱾ ᱟᱫᱚ ᱱᱤᱛᱚᱜ ᱰᱨᱮᱥᱤᱝ ᱵᱟᱲᱟ ᱧᱚᱜᱮᱭᱟᱭ᱾ ᱟᱨ ᱩᱱᱤ ᱢᱤᱫᱴᱟᱝ ᱰᱨᱮᱥᱤᱝ ᱵᱟᱞᱟᱭ ᱛᱟᱦᱮᱸᱫ, ᱩᱱᱤ ᱢᱟᱭ ᱢᱮᱱᱮᱫᱼᱟ ᱵᱟᱭ ᱪᱤᱠᱟᱹᱜᱼᱟ ᱪᱮᱫ ᱦᱚᱸ᱾ ᱟᱨ ᱯᱩᱨᱟᱹᱯᱩᱨᱤ ᱠᱟᱹᱢᱤ ᱪᱷᱩᱴᱟᱹᱣ ᱦᱩᱭᱱᱟ, ᱢᱟᱱᱮ ᱰᱨᱮᱥᱤᱝ ᱪᱟᱹᱞᱩᱭᱮᱱᱟ᱾ ᱟᱨ ᱱᱚᱝᱠᱟ ᱰᱨᱮᱥᱤᱝ ᱦᱟᱸᱜ ᱛᱚᱞᱮᱜᱼᱟ ᱱᱤᱛᱚᱜ᱾ ᱟᱹᱰᱤ ᱢᱟᱨᱟᱝ ᱤᱭᱟᱹ ᱛᱮᱠᱚ ᱛᱚᱞᱮ ᱠᱟᱱᱟ ᱪᱮ᱾ ᱪᱟᱹᱞᱩ ᱟᱠᱟᱱᱟ ᱛᱚᱛᱚᱞ᱾ ᱟᱫᱚ ᱚᱱᱟ ᱵᱮᱱᱰᱮᱡᱽ ᱠᱮᱫ ᱛᱤᱧᱟᱹ ᱠᱚ ᱦᱮᱞᱟ᱾ ᱟᱫᱚ ᱱᱤᱛᱚᱜ ᱫᱚ ᱨᱩᱣᱟᱹᱲ ᱦᱩᱭᱩᱜᱼᱟ᱾ ᱟᱨ ᱫᱟᱜ ᱨᱮ ᱴᱳᱴᱟᱞ ᱵᱟᱝ ᱞᱚᱦᱚᱫ ᱦᱩᱭᱩᱜᱼᱟ᱾ ᱟᱨ ᱱᱟᱦᱟᱜ ᱵᱷᱟᱹᱵᱤ ᱞᱟᱹᱧ, ᱟᱥᱟ ᱞᱟᱹᱧ ᱜᱟᱯᱟ ᱢᱮᱭᱟᱝ ᱠᱷᱚᱱ ᱫᱚᱢᱮ ᱟᱯᱮ ᱦᱤᱞᱤ ᱛᱟᱞᱮ ᱯᱨᱮᱠᱴᱤᱥ ᱦᱩᱭᱩᱜᱼᱟ᱾ ᱵᱟᱡᱟᱣ ᱦᱩᱭᱱᱟ, ᱪᱟᱸᱫᱚ ᱵᱚᱸᱜᱟᱭ ᱞᱟᱹᱭᱟ ᱦᱟᱯᱮ ᱠᱟᱹᱴᱤᱡ ᱨᱮᱥᱴ ᱧᱚᱜ ᱢᱮ᱾ ᱛᱚ ᱴᱷᱤᱠ ᱜᱮᱭᱟ ᱛᱟᱵᱚᱱ, ᱟᱫᱚ ᱚᱸᱰᱮ ᱵᱟᱡᱟᱣ ᱦᱩᱭ ᱠᱟᱱᱟ ᱥᱮ ᱟᱹᱰᱤ ᱜᱷᱟᱛᱚᱠ ᱜᱮ, ᱠᱟᱸᱪᱚ ᱛᱮ ᱯᱩᱨᱟᱹ ᱪᱤᱨᱟᱹ ᱤᱫᱤ ᱠᱟᱱᱟ᱾ ᱦᱚᱯᱚᱱ ᱦᱚᱯᱚᱱ ᱜᱮ ᱵᱟᱡᱟᱣ ᱠᱟᱱᱟ, ᱵᱟᱴ ᱢᱟᱭᱟᱝ ᱵᱟᱭ ᱵᱚᱱᱫᱚᱜ ᱠᱟᱱᱟ᱾ ᱵᱷᱤᱛᱤᱨ ᱧᱚᱜ ᱵᱚᱞᱚ ᱠᱟᱱᱟ ᱪᱮᱛᱟ᱾ ᱛᱚ ᱴᱷᱤᱠ ᱜᱮᱭᱟ, ᱟᱢ ᱚᱠᱟᱨᱮ ᱫᱷᱟᱹᱵᱤᱡ ᱤᱫᱤ ᱢᱮ ᱛᱟᱞᱟᱝᱟ? ᱨᱟᱭᱨᱚᱝᱯᱩᱨ᱾ ᱨᱟᱭᱨᱚᱝᱯᱩᱨ ᱛᱚ? ᱦᱳᱭ᱾ ᱴᱷᱤᱠ ᱜᱮᱭᱟ ᱛᱟᱵᱚᱱ᱾ ᱴᱷᱤᱠ ᱜᱮᱭᱟ, ᱟᱨ ᱟᱞᱮ ᱠᱚᱞᱮᱡᱽ ᱧᱮᱞ ᱡᱚᱝ ᱢᱮ᱾ ᱳᱠᱮ᱾ ᱪᱟᱞᱟᱣ ᱧᱚᱜᱚᱜ ᱟᱞᱮ ᱠᱚᱞᱮᱡᱽ ᱡᱟᱦᱟᱸ ᱛᱤᱥᱮᱢ ᱤᱧ ᱢᱟ ᱵᱟᱹᱧ ᱡᱤᱴᱤ ᱚᱞᱚᱜ ᱠᱟᱱᱟ ᱡᱟᱦᱟᱸ ᱛᱤᱥ᱾ ᱩᱱᱤ ᱫᱚ ᱦᱟᱱᱛᱮ ᱵᱟᱦᱨᱮ ᱥᱮᱱ ᱨᱮᱱᱟᱜ ᱵᱷᱮᱡᱟ ᱦᱩᱭᱩᱜᱼᱟ᱾ ᱦᱳᱭ᱾ ᱨᱟᱭᱨᱚᱝᱯᱩᱨ ᱨᱮ ᱢᱮᱱᱟᱜ ᱟᱠᱟᱫᱤᱧᱟ, ᱨᱩᱣᱟᱹᱲ ᱠᱟᱹᱱᱟᱹᱧ ᱚᱲᱟᱜ ᱦᱮᱞᱟ᱾ ᱟᱨ ᱱᱚᱰᱮ ᱱᱟᱜ ᱨᱳᱰ ᱨᱮ ᱢᱤᱱᱟᱹᱧᱟ, ᱜᱟᱹᱰᱤ ᱪᱟᱹᱞᱩ ᱟᱠᱟᱫᱼᱟ᱾ ᱟᱨ ᱜᱩᱞᱟᱹᱭ ᱫᱚᱧ ᱯᱟᱨᱚᱢ ᱠᱮᱜᱼᱟ ᱱᱟᱜ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱯᱮᱴᱨᱳᱞ ᱯᱟᱢᱯ ᱚᱠᱟᱨᱮ? ᱥᱩᱱᱩᱢ ᱠᱟᱹᱴᱤᱡ ᱫᱩᱞ ᱧᱚᱜ ᱦᱩᱭᱩᱜᱼᱟ ᱱᱚᱜᱼᱚ ᱱᱚᱰᱮ᱾ ᱚ, ᱴᱷᱤᱠ ᱜᱮᱭᱟ ᱛᱟᱵᱚᱱ, ᱟᱨ ᱱᱟᱜ ᱨᱩᱣᱟᱹᱲ ᱦᱩᱭᱩᱜ ᱠᱟᱱᱟ᱾ ᱟᱨ ᱛᱚ ᱥᱟᱱᱟᱢ ᱠᱚ ᱱᱤᱛᱚᱜ ᱫᱚ ᱢᱮᱱᱟᱜ ᱟᱠᱟᱫᱤᱧᱟ ᱵᱟᱜᱵᱚᱲ ᱰᱮᱢ ᱨᱮ, ᱵᱟᱜᱵᱚᱲ ᱤᱧ ᱥᱮᱴᱮᱨ ᱟᱠᱟᱱᱟ᱾ ᱟᱨ ᱚᱠᱟ ᱨᱮᱱᱟᱜ ᱫᱟᱜ ᱟᱬᱜᱚᱱ ᱠᱟᱱᱟ ᱚᱸᱰᱮ ᱠᱟᱹᱴᱤᱡ ᱫᱮᱠᱷᱟᱣ ᱧᱚᱜ ᱟᱯᱮ᱾ ᱟᱨ ᱱᱚᱜᱼᱚ ᱱᱟ ᱠᱚᱲᱟ ᱠᱚ ᱥᱟᱯᱷᱟᱭᱮᱫ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱨ ᱵᱚᱞ ᱠᱷᱮᱞ ᱨᱮᱱᱟᱜ ᱜᱟᱯᱟ ᱢᱮᱭᱟᱝ ᱢᱮᱱᱟᱜᱼᱟ ᱥᱮ᱾ ᱟᱨ ᱚᱱᱟ ᱰᱮᱢ ᱯᱮ ᱧᱮᱞ ᱫᱟᱲᱮᱭᱟᱜ ᱠᱟᱱᱟ ᱦᱮᱞᱟ᱾ ᱟᱹᱰᱤ ᱢᱟᱨᱟᱝ ᱰᱮᱢ᱾ ᱟᱹᱰᱤ ᱢᱟᱨᱟᱝ ᱰᱮᱢ, ᱵᱟᱰᱟᱭ ᱜᱮᱭᱟ ᱯᱮ ᱵᱟᱜᱵᱚᱲ ᱫᱚ ᱛᱤᱱᱟᱹᱜ ᱢᱟᱨᱟᱝᱟ᱾ ᱟᱨ ᱫᱤᱭᱮ ᱚᱠᱟ ᱨᱮᱱᱟᱜ ᱫᱟᱜ, ᱢᱟᱱᱮ ᱚᱠᱟᱨᱮ ᱯᱩᱠᱟᱹᱨ ᱱᱟᱜ ᱡᱟᱦᱟᱸ ᱠᱚ ᱞᱟᱹᱭᱟ, ᱚᱸᱰᱮ ᱞᱤᱧ ᱫᱮᱠᱷᱟᱣ ᱟᱯᱮ ᱠᱟᱱᱟ ᱫᱟᱜ ᱪᱮᱫ ᱞᱮᱠᱟᱱᱟᱜ ᱠᱚ ᱟᱲᱟᱜ ᱟᱠᱟᱫᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱝᱠᱟ ᱜᱮ ᱢᱚᱡᱟ ᱢᱚᱡᱟ ᱟᱨ ᱯᱩᱨᱟᱹ ᱠᱚᱲᱟ ᱥᱟᱯᱷᱟ ᱯᱩᱨᱟᱹ ᱠᱚ ᱪᱟᱹᱞᱩ ᱟᱠᱟᱫᱼᱟ, ᱨᱟᱴ ᱯᱟᱴ ᱥᱟᱯᱷᱟ ᱯᱩᱨᱟᱹ ᱪᱚᱠᱟᱪᱚᱠ᱾ ᱰᱮᱢ ᱯᱮ ᱧᱮᱞ ᱫᱟᱲᱮᱭᱟᱜᱼᱟ ᱦᱮᱞᱟ, ᱯᱩᱨᱟᱹ ᱠᱷᱟᱫᱽᱨᱟ ᱱᱚᱜᱼᱚ ᱱᱚᱰᱮ ᱜᱮᱴ ᱨᱮ ᱢᱮᱱᱟᱜ ᱞᱮᱭᱟ᱾ ᱟᱨ ᱱᱚᱰᱮ ᱟᱭᱳ ᱦᱚᱲ ᱠᱚᱠᱚ ᱥᱟᱯᱷᱟ ᱠᱚ ᱪᱟᱞᱟᱜ ᱠᱚ, ᱫᱮᱠᱷᱟᱣ ᱧᱮᱞ ᱫᱟᱲᱮᱭᱟᱜᱼᱟ ᱯᱮ᱾ ᱟᱨ ᱛᱤᱱᱟᱹᱜ ᱜᱟᱱ ᱜᱮᱴ ᱠᱚ ᱠᱷᱩᱞᱟᱹᱣ ᱟᱠᱟᱫᱼᱟ, ᱫᱮᱠᱷᱟᱣ ᱟᱵᱚᱱ ᱦᱮᱞᱟ᱾ ᱯᱩᱨᱟᱹ ᱫᱟᱜ ᱯᱮ ᱧᱮᱞ ᱫᱟᱲᱮᱭᱟᱜ ᱠᱟᱱᱟ, ᱠᱷᱟᱫ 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 ᱠᱷᱟᱫ᱾ ᱱᱚᱣᱟ ᱫᱚ ᱵᱚᱱᱫ ᱜᱮᱭᱟ, ᱛᱤᱱᱟᱹᱜ ᱵᱟᱨᱭᱟ ᱯᱮᱭᱟ ᱠᱚ ᱟᱲᱟᱜ ᱟᱠᱟᱫᱼᱟ᱾ ᱢᱤᱫᱴᱤᱡ ᱜᱮ ᱜᱮᱴ ᱮ ᱟᱲᱟᱜ ᱟᱠᱟᱫᱼᱟ ᱦᱮᱞᱟ, ᱢᱤᱫᱴᱤᱡ ᱛᱮᱜᱮ ᱯᱩᱨᱟᱹ ᱠᱷᱟᱫ ᱠᱷᱟᱫ ᱪᱟᱵᱟᱭᱟ᱾ ᱡᱩᱫᱤ ᱚᱸᱰᱮᱢ ᱟᱬᱜᱚ ᱟᱠᱟᱱᱟ, ᱛᱤᱡᱩ ᱞᱮᱠᱟᱢ ᱥᱮᱭᱟ ᱪᱟᱵᱟᱜᱼᱟ᱾ ᱛᱚ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱧᱮᱞᱚᱜ ᱠᱟᱱᱟ ᱦᱮᱞᱟ᱾ ᱟᱨ ᱯᱩᱨᱟᱹ ᱵᱟᱱ ᱫᱚ ᱵᱟᱭ ᱵᱟᱱ ᱟᱠᱟᱫᱼᱟ, ᱦᱚᱞᱟ ᱢᱟᱦᱫᱮᱨ ᱠᱚᱰᱨᱟᱭ ᱫᱟᱜ ᱟᱠᱟᱫ ᱨᱮᱦᱚᱸ ᱮᱥᱮᱫ ᱟᱠᱟᱫᱼᱟ ᱠᱚ ᱥᱮ ᱰᱮᱢ᱾ ᱧᱮᱞ ᱯᱮ ᱫᱚᱢᱮ᱾ ᱟᱨ ᱱᱚᱣᱟ ᱜᱮᱴ ᱢᱟᱱᱮ ᱮᱠ, ᱫᱩᱭ, ᱛᱤᱱ, ᱪᱟᱨ, ᱯᱟᱸᱪᱴᱤ, ᱪᱷᱚᱴᱤ ᱢᱮᱱᱟᱜᱼᱟ, ᱢᱤᱫᱴᱤᱡ ᱜᱮ ᱨᱟᱲᱟ ᱟᱠᱟᱫᱼᱟᱭ᱾ ᱯᱩᱨᱟᱹ ᱦᱟᱱᱛᱮ ᱪᱟᱞᱟᱣᱮᱱᱟ ᱞᱤᱸᱜᱤ᱾ ᱟᱨ ᱱᱚᱜᱼᱚ ᱱᱟ ᱠᱚ ᱥᱟᱯᱷᱟᱭᱟ ᱡᱚᱛᱚ ᱱᱩᱠᱩ ᱟᱹᱛᱩ ᱦᱚᱲ ᱠᱚᱛᱮ ᱱᱟᱜ, ᱪᱮᱫᱟᱜ ᱥᱮ ᱜᱟᱯᱟ ᱢᱮᱭᱟᱝ ᱱᱚᱰᱮ ᱢᱮᱞᱟ ᱦᱩᱭᱩᱜᱼᱟ ᱥᱮ, ᱡᱟᱛᱨᱟ ᱠᱚ ᱤᱭᱟᱹ ᱠᱚ ᱦᱩᱭᱩᱜᱼᱟ, ᱥᱟᱯᱷᱟ ᱠᱚ ᱪᱟᱹᱞᱩ ᱟᱠᱟᱫᱼᱟ ᱡᱳᱨᱥᱳᱨ᱾ ᱯᱮ ᱦᱤᱡᱩᱜ ᱠᱟᱱᱟ ᱜᱚᱢᱦᱟ ᱨᱮ ᱱᱟᱜ ᱱᱚᱰᱮ ᱞᱟᱹᱭ ᱛᱟᱵᱚᱱ ᱯᱮ ᱦᱮᱞᱟ, ᱵᱚᱞ ᱠᱷᱮᱞ ᱠᱚ᱾ ᱟᱨ ᱱᱩᱠᱤᱱ ᱵᱚᱠᱚᱧ ᱛᱟᱹᱠᱤᱱ ᱢᱟ ᱫᱚᱠᱟᱱ ᱠᱤᱱ ᱟᱹᱜᱩᱭᱟ ᱱᱚᱰᱮ, ᱫᱚᱠᱟᱱ ᱠᱟᱹᱴᱤᱡ ᱠᱤᱱ ᱧᱮᱞ ᱵᱟᱲᱟᱭᱟ ᱡᱟᱭᱜᱟ ᱠᱚ ᱱᱟᱜ᱾ ᱟᱨ ᱤᱧ ᱫᱚ ᱫᱚᱠᱟᱱ ᱵᱟᱠᱷᱨᱟ ᱱᱟᱜ ᱡᱟᱭᱜᱟ ᱠᱚ ᱧᱮᱞ ᱜᱤᱧ ᱦᱮᱡ ᱟᱠᱟᱱᱟ᱾ ᱟᱨ ᱤᱧ ᱫᱚ ᱱᱚᱛᱮ ᱛᱮᱨᱮᱧ ᱨᱩᱣᱟᱹᱲᱟ ᱦᱮᱞᱟ᱾ ᱟᱨ ᱤᱧ ᱫᱚ ᱱᱟᱜ ᱠᱚᱞᱮᱡᱽ ᱤᱧ ᱪᱟᱞᱟᱣ ᱞᱮᱱᱟ ᱛᱟᱦᱮᱸᱫ ᱛᱟᱵᱚᱱ ᱦᱮᱸ ᱥᱮ᱾ ᱵᱟᱹᱧ ᱵᱟᱲᱟᱭ ᱞᱮᱫ ᱛᱟᱦᱮᱸᱫ ᱠᱚᱞᱮᱡᱽ ᱪᱷᱩᱴᱤ ᱜᱮᱭᱟ ᱢᱮᱱᱛᱮ, ᱮᱱᱠᱷᱟᱱ ᱟᱞᱮ ᱚᱲᱟᱜ ᱨᱮᱢᱟ ᱴᱟᱣᱟᱨ ᱜᱮ ᱵᱟᱭ ᱧᱟᱢᱟ ᱟᱞᱮ ᱢᱟ᱾ ᱴᱷᱤᱠ ᱜᱮᱭᱟ, ᱪᱚᱞᱚ ᱚᱱᱛᱮ ᱪᱮᱛᱟᱱ ᱥᱮᱱ᱾ ᱱᱤᱛᱚᱜ ᱫᱚ ᱱᱚᱝᱠᱟ ᱛᱟᱲᱟᱢ ᱵᱟᱲᱟ ᱦᱩᱭᱩᱜ ᱠᱟᱱᱟ ᱱᱟᱦᱟᱜ᱾ ᱰᱮᱢ ᱢᱟ ᱱᱚᱜᱼᱚ ᱱᱚᱝᱠᱟ ᱦᱮᱞᱟ, ᱧᱮᱞ ᱫᱟᱲᱮᱭᱟᱜ ᱠᱟᱱ ᱜᱮᱭᱟ ᱯᱮ, ᱟᱨ ᱚᱠᱚᱭ ᱡᱚᱛᱚ ᱦᱚᱲ ᱜᱮᱯᱮ ᱧᱮᱞ ᱟᱠᱟᱫ ᱜᱮᱭᱟ᱾ ᱟᱨ ᱫᱟᱜ ᱫᱚ ᱯᱮᱨᱮᱡ ᱟᱠᱟᱱᱟ ᱯᱩᱨᱟᱹ ᱪᱮᱲᱮᱢ ᱪᱮᱲᱮᱢ᱾ ᱟᱨ ᱱᱤᱛᱚᱜ ᱫᱚ ᱱᱟᱦᱟᱜ ᱜᱷᱟᱹᱴᱤᱧ ᱥᱮᱴᱮᱨᱮᱫ ᱛᱟᱵᱚᱱᱟ᱾ ᱛᱚ ᱴᱷᱤᱠ ᱜᱮᱭᱟ ᱛᱟᱵᱚᱱ, ᱟᱨ ᱛᱤ ᱨᱮᱱᱟᱜ ᱜᱷᱟᱹᱴᱤᱧ ᱯᱟᱨᱚᱢᱮᱜᱼᱟ᱾ ᱟᱨ ᱱᱤᱛᱚᱜ ᱢᱟ ᱱᱟᱦᱟᱜ ᱟᱹᱰᱤ ᱵᱷᱤᱲᱚᱭᱮᱱᱟ, ᱜᱟᱹᱰᱤ ᱠᱚ ᱱᱟᱦᱟᱜ ᱦᱤᱡᱩᱜᱼᱟ᱾ ᱛᱚ ᱴᱷᱤᱠ ᱜᱮᱭᱟ ᱛᱟᱵᱚᱱ, ᱛᱤᱨᱮ ᱚᱸᱰᱮ ᱥᱮᱴᱮᱨᱚᱜ ᱠᱟᱱᱟ ᱦᱮᱞᱟ᱾ ᱱᱤᱛᱚᱜ ᱯᱮ ᱧᱮᱞ ᱫᱟᱲᱮᱭᱟᱜ ᱠᱟᱱᱟ ᱜᱷᱟᱹᱴᱤ ᱯᱩᱨᱟᱹ ᱵᱷᱤᱲᱚ ᱜᱮᱭᱟ ᱦᱮᱞᱟ᱾ ᱯᱩᱨᱟᱹ ᱜᱟᱹᱰᱤ ᱯᱩᱨᱟᱹ ᱥᱴᱚᱯ ᱟᱠᱟᱱᱟ, ᱯᱩᱨᱟᱹ ᱵᱷᱤᱲᱚ᱾ ᱟᱨ ᱱᱤᱛᱚᱜ ᱫᱚ ᱱᱟᱦᱟᱜ ᱜᱷᱟᱹᱴᱤᱧ ᱯᱟᱨᱚᱢ ᱟᱠᱟᱫ ᱛᱟᱵᱚᱱᱟ᱾ ᱛᱚ ᱴᱷᱤᱠ ᱜᱮᱭᱟ, ᱱᱤᱛᱚᱜ ᱟᱞᱜᱟ ᱫᱷᱟᱨᱟ ᱥᱮᱴᱮᱨ ᱦᱩᱭᱩᱜᱼᱟ᱾ ᱜᱷᱟᱹᱴᱤ ᱠᱟᱹᱴᱤᱡ ᱛᱮᱦᱮᱧ ᱵᱷᱤᱲᱚ᱾ ᱯᱷᱟᱭᱱᱟᱞ ᱚᱲᱟᱜ ᱤᱧ ᱥᱮᱴᱮᱨ ᱟᱠᱟᱱ ᱛᱟᱵᱚᱱᱟ᱾ ᱟᱨ ᱟᱯᱮ ᱦᱤᱞᱤ ᱛᱟᱹᱠᱤᱱ ᱫᱚ ᱚᱠᱟ ᱠᱤᱱ ᱩᱴᱷᱟᱹᱣ ᱞᱮᱱᱟ? ᱚᱠᱟ ᱥᱮᱱ ᱵᱤᱱ ᱩᱴᱷᱟᱹᱣ ᱞᱮᱱᱟ? ᱵᱟᱹᱫᱽ ᱞᱤᱧ ᱪᱟᱞᱟᱣ ᱞᱮᱱᱟ ᱦᱮᱲᱦᱮᱫ᱾ ᱟᱪᱪᱷᱟ, ᱪᱟᱵᱟ ᱠᱮᱫ ᱵᱤᱱ? ᱵᱟᱵᱟ ᱪᱟᱵᱟ ᱠᱮᱫᱟ᱾ ᱟᱨ ᱦᱚᱯᱚᱱ ᱦᱚᱯᱚᱱ ᱟᱭᱳ᱾ ᱟᱨ ᱟᱯᱮ ᱦᱤᱞᱤ ᱵᱟᱠᱷᱨᱟ ᱩᱱᱤ ᱵᱚᱠᱚᱧ ᱠᱚᱲᱟ ᱱᱚᱜᱼᱚ ᱱᱟ ᱩᱞ ᱞᱮ ᱮᱢ ᱟᱠᱟᱫ ᱛᱟᱦᱮᱱ, ᱩᱞ ᱨᱟᱥᱮ ᱵᱟᱲᱟᱭ ᱢᱮᱱᱟᱜᱼᱟ ᱦᱮᱞᱟ᱾ ᱟᱪᱪᱷᱟ᱾ ᱟᱨ ᱥᱟᱭᱠᱮᱞ ᱵᱟᱠᱷᱨᱟ ᱞᱟᱹᱰᱩ ᱦᱟᱱᱮ ᱦᱟᱸᱰᱮᱧ ᱟᱹᱜᱩ ᱟᱠᱟᱫ, ᱚᱱᱟ ᱤᱭᱟᱹ ᱨᱮ ᱢᱮᱱᱟᱜ ᱠᱚ ᱢᱤᱫ ᱫᱷᱟᱣ᱾ ᱚᱸᱰᱮ ᱠᱚ ᱮᱢ ᱠᱟᱫᱟ ᱢᱮᱭᱟ? ᱦᱳᱭ, ᱮᱢ ᱜᱚᱫ ᱟᱹᱫᱤᱧᱟ ᱠᱚ ᱢᱤᱫ ᱫᱤᱱ᱾ ᱦᱚᱞᱟᱧ ᱡᱚᱢ ᱠᱮᱫ, ᱟᱹᱰᱤ ᱠᱷᱟᱛᱨᱟ ᱵᱩᱡᱷᱟᱹᱣ ᱮᱱᱟ᱾ ᱪᱮᱫ ᱛᱮᱜᱮ ᱡᱚᱢ ᱪᱟᱵᱟᱭᱟ ᱥᱮ ᱪᱮᱫ ᱞᱮᱠᱟ? ᱩᱞ ᱟᱞᱚᱢ ᱡᱚᱢ ᱛᱟᱞᱟᱝᱟ, ᱦᱳᱭ, ᱩᱛᱩᱭᱟᱵᱚᱱ, ᱦᱳᱭ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱞᱚᱜ ᱫᱚ ᱱᱤᱝᱠᱟᱹ ᱜᱮ᱾ ᱟᱨ ᱚᱠᱚᱭ ᱠᱚᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱧᱚᱜ ᱠᱟᱜ ᱛᱟᱵᱚᱱ ᱯᱮ᱾ ᱢᱟ ᱛᱚᱵᱮ ᱟᱨ ᱢᱤᱫᱴᱤᱡ ᱵᱚᱱ ᱧᱟᱯᱟᱢᱟ ᱱᱮᱠᱥᱴ ᱵᱞᱚᱜ ᱨᱮ᱾ ᱪᱚᱞᱚ ᱛᱟᱦᱚᱞᱮ ᱢᱟ, ᱵᱟᱭ ᱵᱟᱭ᱾ ᱵᱟᱭ ᱵᱟᱭ᱾ ᱦᱮᱸ᱾ ᱜᱟᱹᱥᱤᱭᱮᱱᱟᱞᱮ᱾ ᱟᱨ ᱤᱭᱟᱹ ᱫᱟᱞᱮ ᱠᱷᱟᱱ ᱫᱚ ᱥᱚᱲᱮ ᱦᱩᱭᱩᱜ ᱛᱟᱦᱮᱱᱟ᱾ ᱫᱟᱞᱮ ᱞᱮᱠᱷᱟᱱ ᱥᱚᱲᱮ ᱦᱩᱭ ᱠᱚᱜᱼᱟ ᱚᱛᱠᱟᱱ᱾ ᱟᱨ ᱤᱭᱟᱹ, ᱪᱮᱫ ᱤᱧ ᱞᱟᱹᱭᱮᱫ ᱛᱟᱦᱮᱱ? ᱡᱟᱦᱟᱸ ᱚᱱᱟ ᱴᱩᱨᱱᱟᱢᱮᱱᱴ ᱨᱮ ᱵᱟᱠᱚ ᱞᱮᱯᱷᱨᱤᱭᱮᱫ ᱛᱟᱦᱮᱱ, ᱩᱱ ᱥᱚᱢᱚᱭ ᱩᱱᱠᱩ ᱠᱚ ᱪᱤᱱᱦᱟᱹᱣ ᱠᱤᱫᱤᱧ ᱜᱮᱭᱟ᱾ ᱟᱫᱚ ᱠᱚ ᱞᱟᱹᱭᱟ, "ᱥᱟᱠᱤᱨᱟ ᱵᱟᱠᱷᱨᱟ ᱞᱟᱹᱰᱩᱭ ᱛᱟᱨᱟᱭ ᱢᱮ᱾" ᱟᱫᱚ ᱤᱧ ᱫᱚ ᱵᱟᱥᱟᱜ ᱠᱟᱱ ᱛᱤᱧ, ᱚᱠᱟᱨᱮ ᱞᱟᱹᱰᱩᱧ ᱤᱫᱤ ᱛᱚᱨᱟᱭᱟ? ᱣᱟᱣ, ᱪᱷᱩᱣᱟ, ᱜᱚᱴᱟ ᱠᱚ ᱪᱤᱱᱦᱟᱹᱣ ᱟᱠᱟᱫ ᱢᱮ ᱛᱟᱞᱟᱝᱟ᱾ ᱵᱚᱞ ᱜᱟᱯᱟ ᱠᱷᱚᱱ ᱪᱟᱞᱟᱜ ᱢᱮ᱾ ᱦᱳᱭ᱾ ᱪᱟᱞᱟᱜ ᱟᱵᱚᱱ, ᱳᱠᱮ, ᱪᱟᱥ ᱢᱟᱵᱚᱱ ᱪᱟᱵᱟ ᱠᱮᱜᱼᱟ᱾ ᱢᱟ ᱛᱚᱵᱮ ᱦᱮᱞᱟ, ᱟᱨ ᱱᱟᱦᱟᱜ ᱵᱟᱜᱽᱵᱚᱲ ᱰᱮᱢ ᱪᱟᱞᱟᱣ ᱦᱩᱭᱩᱜ ᱠᱟᱱ ᱛᱟᱵᱚᱱᱟ ᱱᱤᱦᱟᱹᱛ ᱜᱮ ᱱᱟᱦᱟᱜ᱾ ᱡᱚᱛᱚ ᱜᱮ᱾ ᱟᱢ ᱫᱚ ᱵᱟᱹᱧ ᱤᱫᱤ ᱢᱮᱭᱟ᱾ ᱟᱫᱚ? ᱟᱫᱚ ᱠᱟᱲᱟ? ᱦᱳᱭ᱾ ᱚᱠᱟᱨᱮ?